ᱡᱚᱦᱟᱨ, ᱤᱧ ᱠᱩᱠᱩᱢᱚᱱᱤ ᱦᱮᱢᱵᱨᱚᱢ᱾ ᱟᱯᱮ ᱥᱟᱱᱟᱢ ᱠᱚᱜᱮ ᱥᱟᱹᱜᱩᱱ ᱫᱟᱨᱟᱢᱮᱫ ᱯᱮᱭᱟ ᱴᱨᱟᱭᱤᱵᱽ ᱴᱤᱵᱷᱤ ᱨᱮᱱᱟᱜ ᱛᱤᱠᱤᱱ ᱵᱮᱣᱨᱟ ᱠᱷᱚᱵᱚᱨ ᱟᱠᱷᱲᱟ ᱨᱮ᱾ ᱯᱩᱭᱞᱩ ᱨᱮᱵᱚᱱ ᱧᱮᱞᱟ ᱱᱤᱛ ᱦᱟᱹᱵᱤᱡ ᱛᱮ ᱧᱟᱢ ᱟᱠᱟᱱ ᱠᱷᱚᱵᱚᱨ ᱠᱚᱨᱮᱱᱟᱜ ᱯᱷᱮᱰᱟᱛ ᱠᱷᱚᱵᱚᱨ ᱠᱚ᱾ ᱠᱮᱵᱤᱱᱮᱴ ᱢᱮᱢᱵᱟᱨ ᱠᱚᱣᱟᱜ ᱦᱩᱭᱩᱜ ᱞᱟᱹᱜᱤᱫᱼᱟ ᱞᱚᱜᱚᱱ ᱯᱷᱮᱨ ᱵᱚᱫᱚᱞ, 22 ᱜᱚᱴᱟᱝ ᱱᱟᱣᱟ ᱢᱚᱱᱛᱨᱤ ᱜᱟᱯᱟ ᱠᱤᱨᱤᱭᱟᱹ ᱠᱚ ᱦᱟᱛᱟᱣ ᱫᱟᱲᱮᱭᱟᱜᱼᱟ᱾ ᱯᱟᱧᱡᱟᱵᱽ ᱯᱚᱱᱚᱛ ᱨᱮ ᱫᱟᱨᱟᱭ ᱠᱟᱱᱟ ᱵᱤᱫᱷᱟᱱ ᱥᱚᱵᱷᱟ ᱵᱟᱪᱷᱱᱟᱣ, ᱚᱱᱟ ᱦᱚᱛᱮᱛᱮ ᱯᱚᱱᱚᱛ ᱥᱤᱨᱟᱹ ᱢᱚᱱᱛᱨᱤ ᱧᱟᱯᱟᱢᱟᱭ ᱥᱳᱱᱤᱭᱟ ᱜᱟᱱᱫᱷᱤ ᱥᱟᱞᱟᱜ᱾ ᱵᱟᱢ ᱫᱚᱞ ᱨᱤᱱᱤᱡ ᱢᱟᱨᱟᱝ ᱟᱹᱜᱩᱣᱟᱱ ᱥᱴᱮᱱ ᱥᱣᱟᱢᱤ ᱦᱚᱞᱟ ᱢᱩᱢᱵᱟᱭ ᱨᱮᱱᱟᱜ ᱦᱚᱥᱯᱤᱴᱟᱞ ᱨᱮ ᱵᱚᱸᱜᱟ ᱛᱟᱞᱟᱭᱮᱱᱟᱭ᱾ ᱩᱱᱤ ᱫᱚ ᱟᱹᱫᱤᱵᱟᱹᱥᱤ ᱠᱚ ᱞᱟᱦᱟᱱᱛᱤ ᱰᱟᱦᱟᱨ ᱥᱮᱫ ᱤᱫᱤ ᱞᱟᱹᱜᱤᱫ ᱛᱮ ᱟᱹᱰᱤ ᱢᱟᱨᱟᱝ ᱮᱱᱮᱢ ᱛᱟᱦᱮᱸ ᱠᱟᱱ ᱛᱟᱭᱟ᱾ ᱥᱚᱝᱥᱚᱫ ᱵᱷᱚᱵᱚᱱ ᱨᱮ ᱵᱤᱫᱷᱟᱭᱚᱠ ᱠᱚ ᱡᱟᱦᱟᱱ ᱠᱟᱛᱷᱟ ᱤᱫᱤ ᱠᱟᱛᱮ ᱱᱮᱭᱟᱣ ᱞᱮᱱᱠᱷᱟᱱ ᱩᱱᱠᱩ ᱠᱚᱰᱨᱟ ᱥᱟᱥᱮᱛ ᱠᱚ ᱧᱟᱢᱟ, ᱞᱟᱹᱭ ᱠᱮᱫᱟᱭ ᱥᱩᱯᱨᱤᱢ ᱠᱳᱨᱴ᱾ ᱢᱚᱫᱷᱭᱚᱯᱨᱚᱫᱮᱥ ᱢᱤᱫ ᱟᱹᱫᱤᱵᱟᱹᱥᱤ ᱜᱷᱟᱨᱚᱸᱡᱽ ᱨᱮᱱ ᱢᱚᱬᱮ ᱦᱚᱲ ᱜᱚᱡ ᱢᱟᱢᱞᱟ ᱨᱮ ᱫᱳᱥᱤᱫᱟᱨ ᱯᱷᱟᱸᱥᱤ ᱮᱢ ᱨᱮᱱᱟᱜ ᱫᱟᱹᱵᱤ ᱛᱮ ᱚᱸᱰᱮ ᱨᱮᱱ ᱦᱚᱲ ᱦᱩᱞᱥᱟᱹᱭ ᱠᱚ ᱮᱛᱚᱦᱚᱵ ᱟᱠᱟᱫᱟ᱾ ᱥᱚᱨᱠᱟᱨ ᱦᱚᱞᱟ ᱠᱷᱚᱱ ᱩᱰᱟᱹᱱ ᱜᱟᱹᱰᱤ ᱦᱤᱡᱩᱜ ᱥᱮᱱᱚᱜ ᱨᱮᱱᱟᱜ ᱞᱮᱠᱷᱟ ᱵᱟᱹᱲᱛᱤ ᱥᱟᱶᱛᱮ ᱩᱰᱟᱹᱱ ᱜᱟᱹᱰᱤ ᱨᱮ ᱫᱮᱡᱚᱜ ᱦᱚᱲ ᱠᱚᱣᱟᱜ ᱞᱮᱠᱷᱟ 50 ᱦᱤᱸᱥ ᱠᱷᱚᱱ ᱵᱟᱹᱲᱛᱤ ᱠᱟᱛᱮ 45 ᱦᱤᱸᱥ ᱠᱚᱨᱟᱣ ᱨᱮᱱᱟᱜ ᱟᱸᱫᱮ ᱮᱢ ᱠᱮᱫᱟᱭ᱾ ᱱᱤᱛ ᱵᱚᱱ ᱧᱮᱞᱟ ᱥᱟᱢᱮᱞᱟᱭ ᱠᱷᱚᱵᱚᱨ᱾ ᱢᱟᱨᱟᱝ ᱢᱚᱱᱛᱨᱤ ᱱᱚᱨᱮᱱᱫᱨᱚ ᱢᱳᱫᱤ ᱠᱮᱵᱤᱱᱮᱴᱟᱜ ᱢᱤᱫ ᱢᱟᱨᱟᱝ ᱫᱩᱯᱲᱩᱵ ᱜᱟᱯᱟ 11 ᱵᱟᱡᱟ ᱚᱠᱛᱮᱭ ᱩᱨᱟᱹᱞᱟ᱾ ᱱᱚᱣᱟ ᱫᱩᱯᱲᱩᱵ ᱨᱮ ᱢᱟᱨᱮ ᱠᱮᱵᱤᱱᱮᱴ ᱢᱮᱢᱵᱟᱨ ᱠᱚ ᱵᱚᱫᱚᱞ ᱠᱚᱣᱟ᱾ 22 ᱜᱚᱴᱟᱝ ᱱᱟᱣᱟ ᱢᱚᱱᱛᱨᱤ ᱠᱤᱨᱤᱭᱟᱹ ᱠᱚ ᱦᱟᱛᱟᱣ ᱫᱟᱲᱮᱭᱟᱜᱼᱟ᱾ ᱱᱚᱣᱟ ᱯᱷᱮᱨ ᱵᱚᱫᱚᱞ ᱫᱚ ᱫᱟᱨᱟᱭ ᱠᱟᱱ ᱢᱚᱬᱮ ᱜᱚᱴᱟᱝ ᱯᱚᱱᱚᱛ ᱨᱮ ᱵᱤᱫᱷᱟᱱ ᱥᱚᱵᱷᱟ ᱵᱟᱪᱷᱱᱟᱣ ᱠᱷᱟᱹᱛᱤᱨ ᱛᱮ ᱦᱩᱭᱩᱜᱼᱟ᱾ ᱢᱟᱨᱟᱝ ᱢᱚᱱᱛᱨᱤ ᱱᱚᱨᱮᱱᱫᱨᱚ ᱢᱳᱫᱤ ᱫᱟᱨᱟᱭ ᱠᱟᱱ 7 ᱡᱩᱞᱟᱭ ᱦᱤᱞᱳᱜ ᱠᱮᱵᱤᱱᱮᱴᱟᱜ ᱢᱟᱨᱟᱝ ᱫᱩᱯᱲᱩᱵ ᱮ ᱫᱚᱦᱚ ᱫᱟᱲᱮᱭᱟᱜᱼᱟ᱾ ᱱᱚᱣᱟ ᱫᱩᱯᱲᱩᱵ ᱫᱚ 11 ᱵᱟᱡᱟ ᱚᱠᱛᱚ ᱦᱩᱭ ᱫᱟᱲᱮᱭᱟᱜᱼᱟ᱾ ᱠᱮᱵᱤᱱᱮᱴ ᱨᱮ ᱱᱤᱛ ᱦᱟᱹᱵᱤᱡ ᱛᱮ 28 ᱜᱚᱴᱟᱝ ᱦᱩᱫᱟᱹ ᱠᱷᱟᱹᱞᱤ ᱜᱮᱭᱟ ᱟᱨ ᱵᱟᱲᱟᱭ ᱧᱟᱢ ᱟᱠᱟᱱᱟ ᱚᱱᱟ ᱦᱩᱫᱟᱹ ᱠᱚᱨᱮ 107 ᱠᱷᱚᱱ 22 ᱜᱚᱴᱟᱝ ᱥᱚᱝᱥᱚᱫ ᱨᱮ ᱱᱟᱣᱟ ᱢᱚᱱᱛᱨᱤ ᱠᱚ ᱠᱤᱨᱤᱭᱟᱹ ᱠᱚ ᱦᱟᱛᱟᱣ ᱫᱟᱲᱮᱭᱟᱜᱼᱟ᱾ ᱟᱨ ᱵᱟᱲᱟᱭ ᱧᱟᱢ ᱟᱠᱟᱱᱟ ᱱᱚᱣᱟ ᱦᱩᱫᱟᱹ ᱨᱮ ᱥᱩᱱᱤᱞ ᱢᱳᱫᱤ, ᱛᱤᱨᱚᱛ ᱥᱤᱝ ᱨᱟᱣᱟᱛ, ᱚᱱᱩᱯᱨᱤᱭᱟ ᱯᱟᱴᱮᱞ, ᱡᱟᱢᱟᱭᱟᱠ ᱱᱟᱢᱜᱭᱟᱞ ᱟᱨ ᱡᱳᱛᱤᱨᱟᱫᱤᱛᱭᱚ ᱥᱤᱱᱫᱷᱟᱭ ᱦᱚᱸ ᱠᱤᱨᱤᱭᱟᱹ ᱦᱟᱛᱟᱣ ᱫᱟᱲᱮᱭᱟᱜᱼᱟ᱾ ᱵᱟᱰᱟᱭ ᱧᱟᱢ ᱟᱠᱟᱱᱟ, ᱛᱟᱞᱢᱟᱣᱟᱜ ᱱᱚᱣᱟ ᱠᱮᱵᱤᱱᱮᱴ ᱫᱩᱯᱲᱩᱵ ᱨᱮ ᱥᱮᱴᱮᱨ ᱠᱚ ᱛᱟᱦᱮᱱᱟ ᱢᱟᱨᱟᱝ ᱢᱚᱱᱛᱨᱤ ᱱᱚᱨᱮᱱᱫᱨᱚ ᱢᱳᱫᱤ, ᱛᱟᱞᱢᱟ ᱢᱚᱱᱛᱨᱤ ᱡᱮ ᱯᱤ ᱱᱟᱰᱰᱟ, ᱫᱩᱫᱽᱨᱟ ᱢᱚᱱᱛᱨᱤ ᱨᱟᱡᱽᱱᱟᱛᱷ ᱥᱤᱝ ᱟᱨ ᱦᱳᱢ ᱢᱤᱱᱤᱥᱴᱟᱨ ᱚᱢᱤᱛ ᱥᱟᱦ᱾ ᱫᱟᱨᱟᱭ ᱠᱟᱱ ᱢᱚᱬᱮ ᱜᱚᱴᱮᱡ ᱯᱚᱱᱚᱛ ᱨᱮ ᱦᱩᱭᱩᱜ ᱞᱟᱹᱜᱤᱫ ᱵᱤᱫᱷᱟᱱ ᱥᱚᱵᱷᱟ ᱵᱟᱪᱷᱱᱟᱣ ᱟᱨ ᱱᱚᱣᱟ ᱵᱤᱫᱷᱟᱱ ᱥᱚᱵᱷᱟ ᱵᱟᱪᱷᱱᱟᱣ ᱨᱮ ᱡᱟᱹᱥᱛᱤ ᱢᱮᱫ ᱞᱩᱛᱩᱨ ᱞᱟᱹᱜᱤᱫ ᱛᱮ ᱱᱚᱣᱟ ᱱᱟᱣᱟ ᱠᱚᱛᱮ ᱠᱮᱵᱤᱱᱮᱴ ᱢᱮᱢᱵᱟᱨ ᱠᱚ ᱵᱟᱪᱷᱟᱣᱮᱫ ᱠᱚᱣᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱯᱟᱧᱡᱟᱵᱽ ᱯᱚᱱᱚᱛ ᱨᱮ ᱫᱟᱨᱟᱭ ᱠᱟᱱᱟ ᱵᱤᱫᱷᱟᱱ ᱥᱚᱵᱷᱟ ᱵᱟᱪᱷᱱᱟᱣ᱾ ᱚᱱᱟ ᱦᱚᱛᱮᱛᱮ ᱯᱚᱱᱚᱛ ᱥᱤᱨᱟᱹ ᱢᱚᱱᱛᱨᱤ ᱠᱮᱯᱴᱮᱱ ᱚᱢᱨᱤᱱᱫᱚᱨ ᱥᱤᱝ ᱛᱮᱦᱮᱧ ᱠᱚᱝᱜᱨᱮᱥ ᱨᱤᱱᱤᱡ ᱢᱩᱠᱷᱤᱭᱟᱹ ᱥᱳᱱᱤᱭᱟ ᱜᱟᱱᱫᱷᱤ ᱥᱟᱞᱟᱜ ᱧᱟᱯᱟᱢᱟᱭ ᱫᱤᱞᱞᱤ ᱨᱮ᱾ ᱯᱟᱧᱡᱟᱵᱽ ᱨᱮ ᱥᱤᱫᱷᱩ ᱟᱨ ᱥᱤᱨᱟᱹ ᱢᱚᱱᱛᱨᱤ ᱛᱟᱞᱟᱨᱮ ᱨᱟᱡᱽᱟᱹᱨᱤ ᱠᱷᱟᱹᱯᱟᱹᱨᱤᱭᱟᱹ ᱛᱚᱸᱜᱮ ᱜᱮ ᱢᱮᱱᱟᱜᱼᱟ᱾ ᱱᱚᱣᱟ ᱠᱚ ᱵᱟᱠᱷᱨᱟ ᱛᱮᱦᱚᱸᱭ ᱜᱟᱯᱟᱞᱢᱟᱨᱟᱣᱟ᱾ ᱱᱚᱣᱟ ᱢᱮᱥᱟ ᱚᱢᱨᱤᱱᱫᱚᱨ ᱥᱤᱝ ᱟᱜ ᱯᱮ ᱫᱷᱟᱣ ᱫᱤᱞᱞᱤ ᱫᱟᱬᱟᱱ ᱦᱩᱭᱩᱜ ᱛᱟᱭᱟ᱾ ᱵᱟᱢ ᱫᱚᱞ ᱨᱤᱱᱤᱡ ᱢᱟᱨᱟᱝ ᱟᱹᱜᱩᱣᱟᱹᱱ ᱥᱴᱮᱱ ᱥᱣᱟᱢᱤ ᱦᱚᱞᱟ ᱢᱩᱢᱵᱟᱭ ᱨᱮᱱᱟᱜ ᱦᱚᱥᱯᱤᱴᱟᱞ ᱨᱮ ᱵᱚᱸᱜᱟ ᱛᱟᱞᱟᱭᱮᱱᱟᱭ᱾ ᱩᱱᱤ ᱫᱚ ᱟᱹᱫᱤᱵᱟᱹᱥᱤ ᱠᱚ ᱦᱚᱠ ᱟᱹᱭᱫᱟᱹᱨ ᱧᱟᱢ ᱦᱚᱪᱚ ᱟᱨ ᱞᱟᱦᱟᱱᱛᱤ ᱰᱟᱦᱟᱨ ᱥᱮᱫ ᱤᱫᱤ ᱞᱟᱹᱜᱤᱫ ᱛᱮ ᱟᱹᱰᱤ ᱢᱟᱨᱟᱝ ᱮᱱᱮᱢ ᱢᱮᱱᱟᱜ ᱛᱟᱭᱟ᱾ ᱞᱟᱹᱭ ᱛᱮᱱᱟᱜ ᱠᱟᱛᱷᱟ, ᱩᱱᱤ ᱧᱩᱛᱩᱢ ᱛᱮ ᱟᱞᱜᱟᱨ ᱯᱚᱨᱤᱥᱚᱫ ᱢᱟᱣᱵᱟᱫᱤ ᱨᱮᱱᱟᱜ ᱢᱤᱫ ᱠᱮᱥ ᱛᱟᱦᱮᱸ ᱠᱟᱱᱟ᱾ ᱚᱱᱟ ᱠᱷᱟᱹᱛᱤᱨ ᱛᱮ ᱩᱱᱤ ᱫᱚ ᱢᱩᱢᱵᱟᱭ ᱡᱤᱦᱟᱹᱞ ᱨᱮ ᱛᱟᱦᱮᱸ ᱞᱮᱱᱟᱭ᱾ ᱵᱟᱢ ᱫᱚᱞ ᱨᱤᱱᱤᱡ ᱟᱹᱜᱩᱣᱟᱹᱱ ᱯᱨᱚᱯᱷᱮᱥᱚᱨ ᱥᱴᱮᱱ ᱥᱣᱟᱢᱤ ᱢᱩᱢᱵᱟᱭ ᱦᱚᱥᱯᱤᱴᱟᱞ ᱨᱮ ᱵᱚᱸᱜᱟ ᱛᱟᱞᱟᱭᱮᱱᱟ᱾ ᱥᱴᱮᱱ ᱥᱣᱟᱢᱤ ᱟᱹᱫᱤᱵᱟᱹᱥᱤ ᱠᱚ ᱦᱚᱠ ᱟᱹᱭᱫᱟᱹᱨ ᱮᱢ ᱦᱚᱪᱚ ᱞᱟᱹᱜᱤᱫ ᱛᱮ ᱟᱹᱰᱤ ᱞᱮᱠᱟᱱᱟᱜ ᱮ ᱠᱩᱨᱩᱢᱩᱴᱩ ᱞᱮᱫᱼᱟ, ᱥᱟᱶᱛᱮ ᱪᱟᱭᱵᱟᱥᱟ ᱨᱮᱭᱟᱜ ᱤᱭᱩᱨᱮᱱᱤᱭᱟᱢ ᱠᱷᱟᱫᱟᱱ ᱦᱚᱸᱭ ᱵᱚᱱᱫᱚ ᱦᱚᱪᱚ ᱞᱮᱫᱼᱟᱭ᱾ ᱥᱣᱟᱢᱤ ᱪᱮᱛᱟᱱ ᱨᱮ ᱟᱞᱜᱟᱨ ᱯᱚᱨᱤᱥᱚᱫ ᱢᱟᱣᱵᱟᱫᱤ ᱢᱟᱢᱞᱟ ᱨᱮ ᱩᱱᱤ ᱠᱚ ᱮᱨᱮᱥᱴ ᱞᱮᱫᱮᱭᱟ ᱟᱨ ᱤᱱᱟᱹ ᱛᱟᱭᱚᱢ ᱩᱱᱤ ᱢᱩᱢᱵᱟᱭ ᱡᱮᱞ ᱨᱮᱜᱮ ᱛᱟᱦᱮᱸ ᱠᱟᱱᱟᱭ ᱟᱨ ᱢᱩᱢᱵᱟᱭ ᱡᱮᱞ ᱠᱷᱚᱱᱟᱜ ᱩᱱᱤᱭᱟᱜ ᱦᱚᱲᱢᱚ ᱵᱟᱹᱲᱤᱡ ᱞᱮᱱ ᱛᱟᱭᱟ ᱟᱨ ᱤᱱᱟᱹ ᱛᱟᱭᱚᱢ ᱩᱱᱤ ᱦᱚᱥᱯᱤᱴᱟᱞ ᱨᱮ ᱛᱤᱠᱪᱷᱟᱹ ᱪᱟᱹᱞᱩ ᱠᱟᱱ ᱛᱟᱭ ᱛᱟᱦᱮᱱᱟ ᱟᱨ ᱚᱸᱰᱮ ᱜᱮ ᱦᱚᱞᱟᱭ ᱵᱚᱸᱜᱟ ᱛᱟᱞᱟᱭᱮᱱᱟᱭ᱾ ᱵᱟᱢ ᱫᱚᱞ ᱨᱤᱱᱤᱡ ᱟᱹᱜᱩᱣᱟᱹᱱ ᱥᱤᱛᱟᱨᱟᱢ ᱭᱮᱪᱩᱨᱤ ᱥᱴᱮᱱ ᱥᱣᱟᱢᱤᱣᱟᱜ ᱵᱚᱸᱜᱟ ᱛᱟᱞᱟᱭᱮᱱ ᱛᱟᱭᱚᱢ ᱩᱱᱤ ᱟᱡ ᱫᱩᱠ ᱮ ᱥᱚᱫᱚᱨ ᱠᱟᱫᱟᱭ᱾ ᱥᱟᱶᱛᱮ ᱡᱷᱟᱲᱠᱷᱚᱸᱰ ᱥᱤᱨᱟᱹ ᱢᱚᱱᱛᱨᱤ ᱦᱮᱢᱚᱱᱛ ᱥᱚᱨᱮᱱ ᱦᱚᱸ ᱫᱩᱠ ᱮ ᱥᱚᱫᱚᱨ ᱠᱟᱫᱟᱭ᱾ ᱦᱚᱞᱟ ᱨᱟᱸᱪᱤ ᱨᱮ ᱵᱟᱢ ᱫᱚᱞ ᱯᱟᱨᱴᱤ ᱟᱨ JMM party ᱢᱮᱥᱟ ᱠᱟᱛᱮ ᱢᱤᱫ ᱢᱟᱨᱟᱝ ᱨᱮᱞᱤ ᱠᱚ ᱩᱰᱩᱠ ᱞᱮᱜᱼᱟ ᱟᱨ ᱨᱮᱞᱤ ᱛᱟᱞᱟᱛᱮ ᱯᱷᱟᱫᱟᱨ ᱥᱴᱳᱱ ᱥᱣᱟᱢᱤ ᱠᱚ ᱧᱩᱢ ᱦᱟᱞᱟᱝ ᱞᱮᱫᱮᱭᱟ ᱟᱨ ᱩᱱᱠᱩ ᱦᱚᱲᱟᱜ ᱞᱟᱹᱭ ᱟᱹᱫᱤᱵᱟᱹᱥᱤ ᱠᱚ ᱪᱤᱨᱜᱟᱹᱞ ᱞᱟᱹᱜᱤᱫ ᱛᱮ ᱟᱨ ᱟᱹᱫᱤᱵᱟᱹᱥᱤ ᱠᱚ ᱩᱛᱱᱟᱹᱣ ᱞᱟᱹᱜᱤᱫ ᱛᱮ ᱥᱴᱳᱱ ᱥᱣᱟᱢᱤ ᱟᱡᱟᱜ ᱯᱩᱨᱟᱹ ᱡᱤᱣᱤᱭᱮ ᱟᱞᱟᱭ ᱠᱮᱜᱼᱟ᱾ ᱚᱱᱟ ᱨᱮᱞᱤ ᱨᱮ ᱡᱟᱨᱣᱟ ᱟᱠᱟᱱ ᱦᱚᱲ ᱠᱚ ᱛᱟᱞᱢᱟ ᱥᱚᱨᱠᱟᱨ ᱪᱮᱛᱟᱱ ᱨᱮ ᱟᱹᱲᱤᱥ ᱠᱚ ᱥᱚᱫᱚᱨ ᱠᱮᱫᱟ᱾ ᱞᱟᱹᱭ ᱠᱮᱫᱟ ᱠᱚ, ᱛᱟᱞᱢᱟ ᱥᱚᱨᱠᱟᱨᱟᱜ ᱵᱮᱵᱟᱹᱲᱤᱡ ᱠᱟᱹᱢᱤ ᱦᱚᱨᱟ ᱠᱷᱟᱹᱛᱤᱨ ᱛᱮᱜᱮ ᱛᱮᱦᱮᱧ ᱥᱴᱳᱱ ᱥᱣᱟᱢᱤ ᱟᱵᱚ ᱠᱚ ᱛᱟᱞᱟᱨᱮ ᱵᱟᱹᱱᱩᱭᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱢᱚᱫᱽᱫᱷᱚ ᱯᱨᱚᱫᱮᱥ ᱨᱮᱱᱟᱜ ᱫᱮᱣᱟᱥ ᱦᱚᱱᱚᱛ ᱱᱮᱢᱟᱣᱟᱨ ᱴᱚᱴᱷᱟ ᱨᱮᱱᱟᱜ ᱢᱤᱫ ᱟᱹᱫᱤᱵᱟᱹᱥᱤ ᱜᱷᱟᱨᱚᱸᱡᱽ ᱨᱮ ᱢᱚᱬᱮ ᱦᱚᱲ ᱜᱚᱡ ᱢᱟᱢᱞᱟ ᱨᱮ ᱫᱳᱥᱤᱫᱟᱨ ᱯᱷᱟᱸᱥᱤ ᱨᱮᱭᱟᱜ ᱥᱟᱥᱮᱛ ᱮᱢ ᱦᱚᱪᱚ ᱞᱟᱹᱜᱤᱫ ᱛᱮ ᱚᱸᱰᱮ ᱨᱮᱱ ᱦᱚᱲ ᱰᱟᱦᱟᱨ ᱨᱮ ᱟᱬᱜᱚ ᱠᱟᱛᱮ ᱟᱠᱚᱣᱟᱜ ᱦᱩᱞᱥᱟᱹᱭ ᱠᱚ ᱥᱚᱫᱚᱨ ᱮᱫᱟ᱾ ᱢᱚᱫᱽᱫᱷᱚ ᱯᱨᱚᱫᱮᱥ ᱫᱮᱣᱟᱥ ᱨᱮᱭᱟᱜ ᱱᱮᱣᱨᱟ ᱛᱷᱟᱱᱟ ᱴᱚᱴᱷᱟ ᱨᱮᱭᱟᱜ ᱢᱤᱫ ᱟᱛᱳ ᱥᱩᱨ ᱢᱤᱫ ᱰᱟᱹᱦᱤ ᱠᱷᱚᱱᱟᱜ ᱚᱱᱟ ᱴᱚᱴᱷᱟ ᱨᱮᱱ ᱯᱩᱞᱤᱥ ᱢᱚᱬᱮ ᱦᱚᱲᱟᱜ ᱜᱚᱡ ᱦᱚᱲᱢᱚ ᱠᱚ ᱞᱟ ᱩᱰᱩᱠ ᱠᱟᱫᱟ᱾ ᱵᱟᱲᱟᱭ ᱡᱚᱝ ᱠᱟᱛᱷᱟ ᱠᱟᱱᱟ, ᱩᱱᱠᱩ ᱢᱚᱬᱮ ᱦᱚᱲ ᱫᱚ ᱢᱤᱫ ᱪᱟᱸᱫᱚ ᱢᱟᱲᱟᱝ ᱨᱮ ᱟᱫ ᱞᱮᱱᱟ ᱠᱚ ᱢᱮᱱᱛᱮ ᱨᱤᱯᱳᱨᱴ ᱠᱚ ᱚᱞ ᱠᱟᱫᱟ ᱚᱱᱟ ᱛᱷᱟᱱᱟ ᱨᱮ᱾ ᱤᱱᱟᱹ ᱛᱟᱭᱚᱢ ᱢᱟᱦᱫᱮᱨ ᱦᱤᱞᱳᱜ ᱯᱩᱞᱤᱥᱟᱜ ᱠᱷᱳᱡᱽ ᱛᱚᱞᱟᱥ ᱛᱟᱭᱚᱢ ᱚᱱᱟ ᱟᱛᱳ ᱠᱷᱚᱱᱟᱜ 10 ᱠᱤᱞᱳᱢᱤᱴᱟᱨ ᱥᱟᱺᱜᱤᱧ ᱢᱤᱫ ᱜᱟᱰᱷᱟᱜ ᱠᱷᱚᱱᱟᱜ ᱞᱟ ᱩᱰᱩᱠ ᱠᱮᱫ ᱠᱚᱣᱟ ᱠᱚ ᱩᱱᱠᱩᱣᱟᱜ ᱜᱚᱡ ᱦᱚᱲᱢᱚ᱾ ᱯᱩᱞᱤᱥ ᱡᱟᱦᱟᱸᱭ ᱜᱚᱡ ᱦᱚᱲᱢᱚ ᱠᱚ ᱧᱟᱢ ᱟᱠᱟᱫᱟ, ᱩᱱᱠᱩ ᱫᱚ ᱢᱤᱫ ᱜᱷᱟᱨᱚᱸᱡᱽ ᱨᱮᱱ ᱦᱚᱲ ᱠᱟᱱ ᱜᱮᱭᱟ ᱠᱚ ᱟᱨ ᱟᱹᱫᱤᱵᱟᱹᱥᱤ ᱠᱟᱱᱟ ᱠᱚ᱾ ᱜᱚᱡ ᱟᱠᱟᱱ ᱩᱱᱠᱩᱣᱟᱜ ᱧᱩᱛᱩᱢ ᱫᱚ ᱦᱩᱭᱩᱜ ᱠᱟᱱᱟ ᱢᱚᱢᱛᱟ ᱠᱟᱥᱛᱮ ᱟᱨ ᱩᱱᱤ ᱨᱮᱱ ᱠᱩᱲᱤ ᱨᱩᱯᱟᱞᱤ, ᱫᱤᱯᱟᱞᱤ, ᱯᱩᱡᱟ, ᱯᱚᱣᱚᱱ, ᱳᱥᱣᱟᱞ᱾ ᱯᱩᱞᱤᱥᱟᱜ ᱱᱩᱠᱩ ᱜᱚᱡ ᱦᱚᱲᱢᱚ ᱧᱟᱢ ᱛᱟᱭᱚᱢ ᱯᱩᱞᱤᱥᱟᱜ ᱞᱟᱹᱭ, ᱱᱩᱠᱩ ᱫᱚ ᱢᱟᱨᱰᱟᱨ ᱠᱟᱛᱮ ᱜᱟᱰᱷᱟᱜ ᱨᱮᱠᱚ ᱛᱚᱯᱟᱣ ᱟᱠᱟᱫ ᱠᱚᱣᱟ᱾ ᱥᱟᱶᱛᱮ ᱱᱚᱣᱟ ᱢᱤᱫ ᱢᱟᱨᱟᱝ ᱠᱟᱛᱷᱟ ᱵᱟᱰᱟᱭ ᱧᱟᱢ ᱟᱠᱟᱱᱟ, ᱱᱩᱠᱩᱣᱟᱜ ᱜᱚᱡ ᱦᱚᱲᱢᱚ ᱠᱷᱚᱱᱟᱜ ᱠᱤᱪᱨᱤᱡ ᱦᱚᱸᱠᱚ ᱞᱟᱲᱟ ᱪᱟᱵᱟ ᱞᱮᱜᱼᱟ᱾ ᱱᱚᱣᱟ ᱜᱷᱚᱴᱚᱱ ᱵᱟᱠᱷᱨᱟ ᱛᱮ ᱩᱱᱠᱩ ᱟᱛᱳ ᱦᱚᱲᱟᱜ ᱞᱟᱹᱭ ᱡᱮ ᱩᱱᱠᱩ ᱪᱮᱛᱟᱱ ᱨᱮ ᱨᱮᱯ ᱠᱟᱛᱮ ᱟᱨ ᱩᱱᱠᱩᱣᱟᱜ ᱜᱚᱡ ᱦᱚᱲᱢᱚ ᱡᱚᱞᱫᱤ ᱥᱮᱭᱟ ᱦᱚᱪᱚ ᱞᱟᱹᱜᱤᱫ ᱛᱮ ᱜᱚᱡ ᱦᱚᱲᱢᱚ ᱨᱮ ᱵᱩᱞᱩᱝ ᱦᱚᱸᱠᱚ ᱮᱨ ᱞᱮᱜᱼᱟ᱾ आप लोग मुझे जानते हैं, मैंने व्यापम उजागर किया। 15 साल शिवराज को सुशासन की मूर्ति कहते थे, उस आदमी को मैंने कुर्सी से उतार के फेंक दिया था। आज मैंने दोबारा कसम खाई है, यदि इस परिवार को न्याय नहीं मिलता है, शिवराज सिंह की पांच पुश्तें राजनीति नहीं कर पाएंगी। पूरे सबूत के साथ वहां से एकत्र करके आया हूँ। वहां की पुलिस की लापरवाही साफ समझ में आती है। जो अपराधी था, पूरे वहां पर 12 अपराधी थे, उसमें सिर्फ सात अपराधियों को जेल में उठा के ले जाया गया है। पुलिस प्रशासन के साथ अपराधी बैठा है, घूम रहा है, वहां के क्षेत्रीय विधायक का तो वो दोस्त है, यहाँ तक कि हमारे माननीय मुख्यमंत्री शिवराज सिंह चौहान के जो बेटे हैं, उनके साथ बैठ के पार्टी किया उसने, बड़ी बड़ी होटलों में उनकी पूरी फोटो वायरल है। इतना बड़ा बैकग्राउंड का व्यक्ति और एक गरीब परिवार की लड़की के साथ जो जघन्य अपराध हुआ, तो हम देख के आए। हम ये चाहते हैं कि बिना राजनीतिक हस्तक्षेप के ईमानदारी से न्याय मिले, क्योंकि ये जो लड़ाई है जातिवाद की नहीं है, ये लड़ाई दो तबकों की है, एक अमीर और एक गरीब। वो गरीब तबके की बेटी है, उसके ऊपर कई प्रकार से दबाव बनाया जा रहा है। उधर हमने देखे हैं, वहाँ, यहाँ तक कि वहाँ के कुछ मीडिया बंधु होते हैं क्षेत्रीय, जिन्होंने उसकी आवाज उठाया था। वहाँ राकेश यादव जी है, जिनसे मैं मिला, राकेश यादव जी ने उस मामले का खुलासा किया, लेकिन बहुत दुख के साथ कहना पड़ रहा है, हमारे राकेश भाई जो पत्रकार हैं, उनको वहाँ के क्षेत्रीय विधायकों के जो लड़के लोग हैं, उन्होंने बहुत बुरी तरीके से उनके साथ बदसलूकी की है। पुलिस थाने में ले आकर उनके साथ मार कुटाई की, उन्होंने इस बात को मेरे को बताया। तो मैं ये चाहूंगा, ये पत्रकार है जिनको इस प्रकार से दबाया जा रहा है, उनको भी आजादी मिले, क्योंकि ये आजाद देश है। क्या मांग है आपकी? प्रशासन से हमारी यही मांग है कि हमारे केस को जल्दी से जल्दी सीबीआई के हाथ में सौंपा जाए और सीबीआई जांच हो इस केस की और इस केस को फास्टेस्ट कोर्ट में चलाया जाए, ताकि जल्दी से जल्दी अपराधी को फांसी की सज़ा हो। हम तो प्रशासन और सरकार से यही मांग करते हैं। मेरी मांग यही है कि जितने आरोपी अभी बचे हुए हैं, उनको पकड़ा जाए और जल्द से जल्द सीबीआई जांच बिठाई जाए, क्योंकि जब तक सीबीआई जांच नहीं होगी, इस केस का पूरा भी खुलासा नहीं होगा। अपन पता नहीं लगा सकते कि कितने आरोपी हैं इसमें और कितने लोगों का हाथ है। तो सरकार से मेरा यही अनुरोध है कि इसमें सीबीआई जांच हो। आज जेएस संगठन द्वारा जो नेमावर में पांच लोगों की हत्या हुई थी, उसके संदर्भ में सीबीआई जांच की मांग और उसमें जो कोई भी आरोपी है, उसको नहीं छोड़ने बाबत उनने ज्ञापन दिया है। ज्ञापन हमने ले लिया है और ज्ञापन हम माननीय राज्यपाल, कलेक्टर महोदय के थ्रू राज्यपाल महोदय की ओर भेज देंगे और जो भी उनकी मांग है, उसमें पूरी निष्पक्ष तरीके से हमने कार्रवाई करने का उनको आश्वासन दिया है। ᱢᱚᱫᱽᱫᱷᱚ ᱯᱨᱚᱫᱮᱥ ᱨᱮ ᱱᱚᱣᱟ ᱜᱷᱚᱴᱚᱱ ᱤᱫᱤ ᱠᱟᱛᱮ ᱨᱟᱡᱽᱟᱹᱨᱤ ᱨᱮᱱ ᱦᱚᱲ ᱦᱚᱸ ᱱᱚᱣᱟ ᱥᱟᱞᱟᱜ ᱡᱚᱯᱲᱟᱣ ᱠᱟᱱᱟ ᱠᱚ ᱟᱨ ᱫᱩᱥᱤᱫᱟᱨ ᱠᱚᱰᱨᱟ ᱥᱟᱥᱤᱛ ᱮᱢ ᱦᱚᱪᱚ ᱞᱟᱹᱜᱤᱫ ᱛᱮ ᱩᱱᱠᱩ ᱦᱚᱸ ᱠᱩᱨᱩᱢᱩᱴᱩ ᱨᱮᱠᱚ ᱪᱷᱩᱴᱟᱹᱣ ᱠᱟᱱᱟ᱾ ये मध्य प्रदेश के इतिहास में, मैं मानता हूं, सबसे कलंकित कांड हुआ है। मध्य प्रदेश का नाम पूरे देश भर में बदनाम हुआ और ऐसा अपराध जो भारतीय जनता पार्टी के नेताओं के संरक्षण में ये हुआ है, बड़ी दुख की केवल बात नहीं है, बड़ी चिंता की बात है। मैंने अभी परिवारजन से बात करी कि किस प्रकार उनको रिपोर्ट लिखाने में भी परेशानी हुई। बड़े दुख के साथ मैं आया हूं। कांग्रेस ये लड़ाई लड़ती रही और जो मुझे सुनने में बात आई, जो शव बिना कपड़े के पाए गए, इसको उजागर नहीं किया पुलिस। ᱱᱚᱣᱟ ᱢᱟᱢᱞᱟ ᱨᱮ ᱵᱟᱰᱟᱭ ᱧᱟᱢ ᱟᱠᱟᱱᱟ, ᱫᱳᱥᱤᱫᱟᱨ ᱫᱚ 104 ᱜᱚᱴᱟᱝ ᱢᱮᱱᱟᱜ ᱟᱠᱟᱫ ᱠᱚᱣᱟ᱾ ᱚᱱᱟ ᱢᱩᱫᱽᱨᱮ ᱤᱨᱟᱹᱞ ᱜᱚᱴᱟᱝ ᱫᱚᱠᱚ ᱮᱨᱮᱥᱴ ᱟᱠᱟᱫ ᱠᱚᱣᱟ ᱯᱩᱞᱤᱥ᱾ ᱟᱨ ᱚᱸᱰᱮ ᱨᱮᱱ ᱦᱚᱲ ᱠᱚᱣᱟᱜ ᱞᱟᱹᱭ, ᱱᱩᱠᱩ ᱫᱳᱥᱤᱫᱟᱨ ᱫᱚ ᱯᱷᱟᱸᱥᱤ ᱨᱮᱭᱟᱜ ᱥᱟᱡᱟ ᱧᱟᱢ ᱞᱟᱹᱠᱛᱤ ᱠᱟᱱ ᱛᱟᱠᱚᱣᱟ᱾ ᱚᱱᱟ ᱞᱟᱹᱜᱤᱫ ᱛᱮ ᱟᱠᱚ ᱦᱩᱞᱥᱟᱹᱭ ᱟᱛᱮ ᱨᱳᱰ ᱨᱮᱠᱚ ᱟᱬᱜᱚ ᱟᱠᱟᱱᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱥᱚᱨᱠᱟᱨ ᱦᱚᱞᱟ ᱠᱷᱚᱱ ᱩᱰᱟᱹᱱ ᱜᱟᱹᱰᱤ ᱦᱤᱡᱩᱜ ᱥᱮᱱᱚᱜ ᱨᱮᱱᱟᱜ ᱞᱮᱠᱷᱟ ᱵᱟᱹᱲᱛᱤ ᱥᱟᱶᱛᱮ ᱩᱰᱟᱹᱱ ᱜᱟᱹᱰᱤ ᱨᱮ ᱫᱮᱡᱚᱜ ᱦᱚᱲ ᱠᱚᱣᱟᱜ ᱞᱮᱠᱷᱟ 50 ᱦᱤᱸᱥ ᱠᱷᱚᱱ ᱵᱟᱹᱲᱛᱤ ᱠᱟᱛᱮ 45 ᱦᱤᱸᱥ ᱠᱚᱨᱟᱣ ᱨᱮᱱᱟᱜ ᱟᱸᱫᱮ ᱮᱢ ᱠᱮᱫᱟᱭ᱾ ᱱᱚᱣᱟ ᱟᱹᱨᱤ ᱫᱚ 31 ᱡᱩᱞᱟᱭ ᱫᱷᱟᱹᱵᱤᱡ ᱡᱟᱹᱨᱤ ᱛᱟᱦᱮᱱᱟ᱾ ᱥᱟᱶᱛᱮ ᱩᱰᱟᱹᱱ ᱜᱟᱹᱰᱤ ᱛᱮ ᱦᱤᱡᱩᱜ ᱥᱮᱱᱚᱜ ᱦᱚᱲ ᱠᱚ ᱠᱳᱵᱷᱤᱰ-19 ᱟᱹᱱ ᱟᱹᱨᱤ ᱢᱟᱱᱟᱣ ᱵᱟᱛᱟᱣ ᱫᱚ ᱮᱠᱟᱞ ᱡᱟᱹᱨᱩᱲ ᱜᱮᱭᱟ᱾ ये कोविड-19 का जो कहें कि मास्क से ज़्यादा से ज़्यादा और जो क्रू मेंबर हैं, वो पैसेंजर से बहुत दूरी बना के रखते हैं। किसी को बिस्तरा नहीं मिलता, वो ब्लैंकेट नहीं मिलता, इसको कुशन नहीं मिलता। बाकी खास पैसेंजर की तरफ तो खास ध्यान एयरलाइंस नहीं दे रही। ᱫᱤᱥᱚᱢ ᱯᱷᱩᱨᱜᱟᱹᱞ ᱨᱮᱱᱟᱜ 34 ᱥᱮᱨᱢᱟ ᱯᱩᱨᱟᱹᱣ ᱠᱟᱛᱮ ᱨᱮᱦᱚᱸ ᱡᱚᱢᱢᱩ ᱠᱟᱥᱢᱤᱨ ᱨᱮᱱᱟᱜ ᱩᱫᱷᱚᱢᱯᱩᱨ ᱦᱚᱱᱚᱛ ᱨᱮᱱ ᱦᱚᱲ ᱠᱚ ᱧᱩ ᱫᱟᱜ ᱠᱷᱟᱹᱛᱤᱨ ᱟᱹᱰᱤ ᱮᱴᱠᱮᱴᱚᱬᱮ ᱨᱮ ᱢᱮᱱᱟᱜ ᱠᱚᱣᱟ᱾ ᱪᱮᱫᱟᱜ ᱥᱮ ᱛᱩᱨᱩᱭ ᱜᱚᱴᱟᱝ ᱟᱹᱛᱩ ᱨᱮᱱᱟᱜ ᱢᱤᱫᱴᱟᱝ ᱜᱮ ᱰᱷᱮᱠᱚᱡ ᱠᱚᱞ ᱢᱮᱱᱟᱜᱼᱟ᱾ ᱚᱱᱟ ᱰᱷᱮᱠᱚᱡ ᱠᱚᱞ ᱨᱮᱱᱟᱜ ᱫᱟᱜ ᱦᱚᱸ ᱵᱟᱝ ᱱᱟᱯᱟᱭᱟ᱾ ᱚᱱᱟ ᱠᱷᱟᱹᱛᱤᱨ ᱜᱤᱫᱟᱹᱨ ᱯᱤᱫᱟᱹᱨ, ᱦᱟᱲᱟᱢ ᱵᱩᱰᱷᱤ ᱥᱟᱱᱟᱢ ᱠᱚ ᱥᱤᱛᱩᱝ ᱡᱟᱹᱯᱩᱫ ᱚᱠᱛᱚ ᱨᱮ ᱟᱹᱰᱤ ᱥᱟᱺᱜᱤᱧ ᱧᱩ ᱫᱟᱜ ᱟᱹᱜᱩ ᱪᱟᱞᱟᱜ ᱦᱩᱭᱩᱜ ᱠᱟᱱ ᱛᱟᱠᱚᱣᱟ᱾ ᱮᱱᱛᱮ ᱨᱮᱦᱚᱸ ᱯᱨᱚᱥᱟᱥᱚᱱ ᱯᱟᱦᱴᱟ ᱠᱷᱚᱱ ᱡᱟᱦᱟᱱ ᱜᱚᱲᱚ ᱵᱟᱝ ᱠᱚ ᱧᱟᱢ ᱮᱫᱟ᱾ काफ़ी गांव आते हैं पानी के लिए, क्योंकि मोस्टली जितना भी है पानी तो है नहीं कहीं पे, तो इसकी वजह से हर गांव से इधर ही आते हैं पानी के लिए। बाकी मतलब मेरा भी कम से कम इधर से कोई 3 किलोमीटर का डिस्टेंस है, 3, 3.5 किलोमीटर। तो नलके वगैरह तो आते नहीं हैं और यही है एक साधन पानी का। और हमने काफ़ी कंप्लेनें भी की आगे तक, डीसी तक भी बोला है, लेकिन कभी कोई एक्शन ही नहीं लेता। बस यही है। और देखो, सोशल डिस्टेंसिंग का कोई तो है नहीं पालन, कैसे होगा? क्योंकि अगर पानी नहीं है तो सबको आना है और जगह कोई और है नहीं पानी की। जहाँ पानी के लिए इतनी दिक्कत हो गई है कि जहाँ कोई हैंड पंप और नहीं है। एक तो कोरोना का टाइम चल रहा है सर, जहाँ डिस्टेंस कैसे रखेंगे हम लोग? जहाँ छोटे बच्चे भी आते हैं, कम से कम इधर 500, 550 आदमी जहाँ डेली का पानी भरता है, और कोई साधन नहीं है जहाँ इस इलाके में, ना कोई नल है, ना कुछ है। और हैंड पंप के लिए हम लोगों ने 20 बार एप्लीकेशन दे दिया है कि दूसरा हैंड पंप लगाओ, जहाँ कोई सुनाई देता है, सुनता नहीं है कोई। और पीएचई वालों को भी बोल दिया है कि गाड़ी भेजो, तो गाड़ी कोई नहीं पीएचई वाला भेजता। जहाँ आते हैं पांच गांव से, यानी बस्सी, डलेर और थरवाल, गोटूठेल और बस्सी ए। ᱥᱤᱸᱜᱮ ᱢᱟᱦᱟ ᱦᱤᱞᱳᱜ ᱡᱷᱟᱲᱠᱷᱚᱸᱰ ᱯᱚᱱᱚᱛ ᱨᱮᱱᱟᱜ ᱵᱳᱠᱟᱨᱳ ᱵᱩᱨᱩ ᱵᱟᱱᱴᱟᱨ ᱟᱹᱛᱩ ᱨᱮ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱠᱟᱹᱢᱤᱭᱟᱹ ᱠᱚᱣᱟᱜ ᱢᱤᱫ ᱢᱤᱫᱩᱱ ᱛᱟᱦᱮᱸ ᱠᱟᱱᱟ᱾ ᱚᱱᱟ ᱢᱤᱫᱩᱱ ᱨᱮ ᱱᱮᱣᱛᱟ ᱯᱮᱲᱟ ᱞᱮᱠᱟᱛᱮ ᱥᱮᱴᱮᱨᱮ ᱛᱟᱦᱮᱸ ᱠᱟᱱᱟ ᱟᱹᱫᱤᱵᱟᱹᱥᱤ ᱥᱮᱸᱜᱮᱞ ᱚᱵᱷᱤᱭᱟᱱ ᱵᱳᱠᱟᱨᱳ ᱯᱟᱨᱥᱮᱛ ᱫᱮᱵ ᱱᱟᱨᱟᱭᱚᱱ ᱢᱩᱨᱢᱩ᱾ ᱚᱱᱟ ᱟᱠᱷᱲᱟ ᱨᱮ ᱜᱟᱞᱚᱪ ᱜᱚᱴᱟ ᱠᱮᱫᱟ ᱠᱚ ᱥᱟᱱᱛᱟᱞ ᱥᱚᱢᱟᱡᱽ ᱞᱟᱦᱟᱱᱛᱤ ᱰᱟᱦᱟᱨ ᱥᱮᱫ ᱤᱫᱤ ᱞᱟᱹᱜᱤᱫ ᱢᱟᱨᱮ ᱰᱟᱦᱟᱨ ᱠᱷᱚᱱ ᱱᱟᱦᱟ ᱰᱟᱦᱟᱨ ᱛᱮ ᱪᱟᱞᱟᱜ ᱫᱚ ᱮᱠᱟᱞ ᱡᱟᱹᱨᱩᱲ ᱜᱮᱭᱟ᱾ ᱠᱤᱰᱱᱤ ᱟᱡᱟᱨ ᱛᱮ ᱥᱤᱵᱚᱲ ᱦᱚᱪᱚ ᱟᱠᱟᱱ ᱤᱱᱴᱟᱨᱱᱮᱥᱱᱟᱞ ᱤᱱᱰᱤᱭᱟᱱ ᱥᱴᱩᱰᱮᱱᱴ ᱟᱨᱥᱫᱤᱯ ᱥᱤᱝ ᱦᱚᱞᱟ ᱚᱥᱴᱨᱮᱞᱤᱭᱟ ᱠᱷᱚᱱ ᱫᱤᱞᱞᱤ ᱛᱮ ᱥᱮᱴᱮᱨ ᱮᱱᱟᱭ᱾ ᱱᱟᱭ ᱟᱨ ᱱᱟᱯᱟᱭ ᱛᱮ ᱥᱮᱴᱮᱨᱮᱱ ᱛᱮ ᱤᱱᱰᱤᱭᱟ ᱟᱨ ᱚᱥᱴᱨᱮᱞᱤᱭᱟ ᱜᱚᱵᱷᱚᱨᱱᱢᱮᱱᱴ ᱥᱟᱨᱦᱟᱣ ᱮ ᱪᱟᱞ ᱟᱠᱟᱫ ᱠᱤᱱᱟ᱾ ᱟᱨᱥᱫᱤᱯ ᱥᱤᱝ ᱱᱤᱛ ᱜᱩᱨᱩᱜᱨᱟᱢ ᱢᱮᱫᱟᱱᱛᱟ ᱦᱚᱥᱯᱤᱴᱟᱞ ᱨᱮ ᱵᱷᱟᱹᱜᱤ ᱛᱤᱠᱪᱷᱟᱹ ᱞᱟᱹᱜᱤᱫ ᱛᱮ ᱵᱷᱚᱨᱛᱤ ᱟᱠᱟᱱᱟᱭ᱾ I'd like to thank Indian government and the Australian government and Manjeet uncle, everything for bringing back to me my home country safely and everyone, and especially the Qantas group as well. Assam ᱯᱚᱱᱚᱛ ᱨᱮ ᱟᱸᱴ ᱥᱮᱨᱢᱟ ᱡᱟᱹᱲᱤ ᱠᱷᱟᱹᱛᱤᱨ ᱱᱟᱹᱭ ᱠᱚ ᱫᱟᱜ ᱛᱮ ᱯᱮᱨᱮᱡ ᱪᱟᱵᱟ ᱟᱠᱟᱱᱟ᱾ ᱚᱱᱠᱟᱜᱮ ᱟᱥᱟᱢ ᱨᱮ ᱢᱮᱱᱟᱜ ᱵᱨᱚᱦᱢᱚᱯᱩᱛᱨᱚ ᱱᱟᱹᱭ ᱨᱮ ᱫᱟᱜ ᱵᱟᱹᱲᱛᱤᱜ ᱠᱟᱱᱛᱮ ᱠᱤᱪᱷᱩ ᱜᱟᱱ ᱟᱹᱛᱩ ᱫᱟᱜ ᱛᱮ ᱮᱥᱮᱫ ᱪᱟᱵᱟ ᱟᱠᱟᱱᱟ, ᱡᱟᱦᱟᱸᱛᱮ ᱚᱱᱟ ᱟᱹᱛᱩ ᱠᱚᱫᱚ ᱫᱟᱜ ᱛᱟᱞᱟᱨᱮ ᱢᱮᱱᱟᱜ ᱰᱷᱤᱯ ᱞᱮᱠᱟ ᱧᱮᱞᱚᱜ ᱠᱟᱱᱟ᱾ ᱟᱨ ᱢᱤᱫ ᱵᱟᱨ ᱟᱹᱛᱩ ᱨᱮᱱ ᱦᱚᱲ ᱯᱨᱚᱥᱟᱥᱚᱱ ᱨᱮᱱ ᱟᱹᱢᱟᱹᱞᱤᱭᱟᱹ ᱠᱚ ᱩᱫᱽᱫᱷᱟᱹᱨ ᱠᱟᱛᱮ ᱱᱟᱯᱟᱭ ᱴᱷᱟᱶ ᱨᱮᱠᱚ ᱤᱫᱤ ᱟᱠᱟᱫ ᱠᱚᱣᱟ᱾ ᱢᱚᱫᱷᱭᱚ ᱯᱨᱚᱫᱮᱥ ᱨᱮᱱᱟᱜ ᱜᱳᱣᱟᱞᱤᱭᱚᱨ ᱴᱚᱴᱷᱟ ᱨᱮ ᱦᱚᱞᱟ ᱠᱳᱵᱷᱤᱰ-19 ᱵᱷᱮᱠᱥᱤᱱᱮᱥᱚᱱ ᱠᱟᱹᱢᱤ ᱦᱚᱨᱟ ᱦᱩᱭᱩᱜ ᱠᱟᱱ ᱛᱟᱦᱮᱸᱫ᱾ ᱢᱮᱱᱠᱷᱟᱱ ᱟᱪᱠᱟ ᱜᱮ ᱟᱠᱚ ᱛᱟᱞᱟᱨᱮ ᱱᱮᱭᱟᱣ ᱠᱷᱟᱹᱯᱟᱹᱨᱤᱭᱟᱹ ᱮᱛᱚᱦᱚᱵ ᱠᱷᱟᱹᱛᱤᱨ ᱵᱷᱮᱠᱥᱤᱱᱮᱥᱚᱱ ᱠᱟᱹᱢᱤ ᱦᱚᱨᱟ ᱫᱚ ᱢᱤᱫ ᱜᱷᱟᱹᱲᱤᱡ ᱞᱟᱹᱜᱤᱫ ᱦᱟᱹᱯᱤᱫ ᱛᱟᱦᱮᱸ ᱠᱟᱱᱟ᱾ यहाँ वैक्सीन के लिए मतलब मना कर दिया है, मतलब ख़त्म मतलब हो गई। अब देखिए, इतनी गर्मी में सब आना पड़ता है, इतना मतलब ज़रूरी मतलब चीज़ है। और जब यहाँ मालूम है इतना सेंटर में इतने वैक्सीन लगती है, वैक्सीन मतलब ज़्यादा आना चाहिए। अब बताइए, हम कहाँ पे मतलब 25 तारीख को मेरी डेट थी वैक्सीन लगने की। 25 तारीख से मैं कम से कम चार चक्कर लगा चुका हूँ। 9:30 बजे आया तो कहते हो ख़त्म हो गई, और स्टाफ के लोगों की आ लग जाती है, और फ़ोन लगा के बुलवाते हैं स्टाफ के लोगों को, और जहाँ आके कहते हो, जैसे हमारी ड्यूटी नहीं है, बेलो कहता हमारी ड्यूटी नहीं है, खड़े रह। ᱥᱚᱝᱥᱚᱫ ᱵᱷᱚᱵᱚᱱ ᱟᱨ ᱵᱤᱫᱷᱟᱱᱥᱚᱵᱷᱟ ᱵᱷᱚᱵᱚᱱ ᱨᱮ ᱵᱤᱫᱷᱟᱭᱚᱠ ᱠᱚ ᱡᱟᱦᱟᱱ ᱠᱟᱛᱷᱟ ᱤᱫᱤ ᱠᱟᱛᱮ ᱱᱮᱭᱟᱣ ᱞᱮᱱᱠᱷᱟᱱ ᱠᱚ ᱠᱚᱰᱨᱟ ᱥᱟᱥᱮᱛ ᱠᱚ ᱧᱟᱢᱟ, ᱞᱟᱹᱭ ᱠᱮᱫᱟᱭ ᱥᱩᱯᱨᱤᱢ ᱠᱳᱨᱴ᱾ ᱱᱚᱣᱟ ᱠᱟᱛᱷᱟ ᱦᱚᱞᱟ ᱡᱟᱥᱴᱤᱥ ᱫᱷᱚᱱᱚᱱᱡᱚᱭ ᱣᱟᱭ ᱪᱚᱱᱫᱨᱚᱪᱩᱲᱟ ᱵᱟᱨᱭᱟ ᱡᱟᱡᱽ ᱠᱤᱱ ᱛᱟᱞᱟᱨᱮ ᱞᱟᱹᱭ ᱞᱮᱫᱟᱭ᱾ ᱥᱚᱝᱥᱚᱫ ᱵᱷᱚᱵᱚᱱ ᱟᱨ ᱵᱤᱫᱷᱟᱱᱥᱚᱵᱷᱟ ᱵᱷᱚᱵᱚᱱ ᱠᱚᱨᱮ ᱟᱹᱰᱤ ᱞᱮᱠᱟᱱᱟᱜ ᱥᱚᱛᱚᱨ ᱠᱟᱹᱢᱤ ᱦᱚᱨᱟ ᱠᱚ ᱪᱟᱹᱞᱩᱜ ᱠᱟᱱᱟ᱾ ᱩᱱ ᱚᱠᱛᱚ ᱵᱤᱫᱷᱟᱭᱚᱠ ᱠᱚ ᱟᱹᱰᱤ ᱞᱮᱠᱟᱱᱟᱜ ᱱᱮᱭᱟᱣ ᱠᱷᱟᱹᱯᱟᱹᱨᱤᱭᱟᱹ ᱥᱟᱶᱛᱮ ᱟᱹᱰᱤ ᱞᱮᱠᱟᱱᱟᱜ ᱠᱟᱛᱷᱟ ᱤᱫᱤ ᱠᱟᱛᱮ ᱠᱚ ᱜᱳᱞᱟ ᱟᱨ ᱩᱱ ᱚᱠᱛᱚ ᱥᱚᱫᱚᱱ ᱨᱮᱭᱟᱜ ᱠᱟᱹᱢᱤ ᱦᱚᱨᱟ ᱤᱫᱤ ᱠᱟᱛᱮ ᱦᱚᱸ ᱟᱹᱰᱤ ᱜᱟᱱ ᱮᱴᱠᱮᱴᱚᱬᱮ ᱦᱩᱭᱩᱜᱼᱟ᱾ ᱚᱱᱟ ᱞᱟᱹᱜᱤᱫ ᱛᱮ ᱦᱚᱞᱟ ᱥᱩᱯᱨᱤᱢ ᱠᱳᱨᱴ ᱢᱤᱫ ᱢᱟᱨᱟᱝ ᱠᱟᱛᱷᱟᱭ ᱩᱪᱷᱟᱹᱱ ᱟᱠᱟᱫᱟᱭ᱾ ᱞᱟᱹᱭ ᱟᱠᱟᱫᱟᱭ, ᱥᱚᱝᱥᱚᱫ ᱵᱷᱚᱵᱚᱱ ᱵᱷᱤᱛᱨᱤ ᱨᱮ ᱡᱟᱦᱟᱸᱭ ᱮᱢᱮᱞᱮ ᱠᱚ ᱟᱨ ᱥᱟᱝᱥᱚᱫ ᱠᱚ ᱱᱮᱭᱟᱣ ᱠᱷᱟᱹᱯᱟᱹᱨᱤᱭᱟᱹ ᱟᱨ ᱜᱳᱞ ᱞᱮᱠᱷᱟᱱ ᱩᱱᱠᱩ ᱪᱮᱛᱟᱱ ᱨᱮ ᱡᱟᱦᱟᱱ ᱥᱴᱮᱯ ᱦᱟᱛᱟᱣ ᱞᱟᱹᱠᱛᱤ ᱠᱟᱱᱟ᱾ ᱥᱟᱝᱥᱚᱫ ᱟᱨ ᱮᱢᱮᱞᱮ ᱠᱚ ᱱᱚᱝᱠᱟᱱᱟᱜ ᱠᱟᱹᱢᱤ ᱞᱮᱠᱷᱟᱱ ᱩᱱᱠᱩ ᱪᱮᱛᱟᱱ ᱨᱮ ᱠᱚᱰᱨᱟ ᱢᱟᱪᱷᱟᱛᱮ ᱥᱟᱥᱮᱛ ᱮᱢ ᱦᱚᱪᱚ ᱨᱮᱭᱟᱜ ᱦᱚᱸ ᱠᱟᱛᱷᱟ ᱞᱟᱹᱭ ᱠᱟᱫᱟᱭ ᱥᱩᱯᱨᱤᱢ ᱠᱳᱨᱴ᱾ ᱡᱟᱥᱴᱤᱥ ᱰᱚᱠᱴᱚᱨ ᱫᱷᱚᱱᱚᱱᱡᱚᱭ ᱣᱟᱭ ᱪᱚᱱᱫᱨᱚᱪᱩᱰᱟ ᱟᱨ ᱮᱢ ᱟᱨ ᱥᱟᱦᱟᱣᱟᱞᱤ ᱵᱟᱨᱭᱟ ᱡᱚᱡᱽ ᱠᱚ ᱛᱟᱞᱟᱛᱮ ᱠᱮᱨᱟᱞᱟ ᱨᱮᱭᱟᱜ ᱢᱤᱫ ᱢᱟᱢᱞᱟ ᱤᱫᱤ ᱠᱟᱛᱮ ᱵᱮᱦᱮᱥ ᱪᱟᱹᱞᱩᱜ ᱠᱟᱱ ᱛᱟᱦᱮᱱᱟ᱾ ᱩᱱ ᱚᱠᱛᱚ ᱜᱮ ᱱᱚᱝᱠᱟᱱᱟᱜ ᱠᱟᱰᱨᱮ ᱦᱟᱛᱟᱣ ᱞᱟᱹᱜᱤᱫ ᱛᱮ ᱱᱮᱰᱟ ᱟᱠᱟᱫᱟ ᱠᱚ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱡᱚᱢᱢᱩ ᱟᱨ ᱠᱟᱥᱢᱤᱨ ᱥᱤᱟᱨᱯᱤᱮᱯᱷ ᱠᱚᱨᱮᱱ ᱰᱤᱟᱭᱡᱤ ᱵᱷᱟᱱᱩ ᱯᱨᱚᱛᱟᱯ ᱥᱤᱝ ᱮ ᱞᱟᱹᱭ ᱟᱠᱟᱫᱟ, ᱯᱟᱠᱤᱥᱛᱟᱱ ᱨᱮᱱ ᱯᱷᱟᱹᱫ ᱠᱚ ᱟᱹᱰᱤ ᱫᱤᱱ ᱠᱷᱚᱱ ᱰᱨᱳᱱ ᱠᱚ ᱵᱮᱵᱷᱟᱨ ᱮᱫᱟ ᱟᱨ ᱵᱷᱟᱨᱚᱛ ᱪᱮᱛᱟᱱ ᱨᱮ ᱱᱚᱡᱚᱨ ᱠᱚ ᱫᱚᱦᱚᱭᱮᱫᱟ᱾ ᱚᱱᱟ ᱠᱷᱟᱹᱛᱤᱨ ᱵᱷᱟᱨᱚᱛ ᱨᱮᱱ ᱯᱷᱟᱹᱫ ᱠᱚᱦᱚᱸ ᱰᱨᱳᱱ ᱨᱮᱭᱟᱜ ᱴᱨᱮᱱᱤᱝ ᱥᱟᱶᱛᱮ ᱥᱚᱱᱛᱚᱨ ᱨᱮ ᱛᱟᱦᱮᱸ ᱨᱮᱱᱟᱜ ᱟᱹᱰᱤ ᱞᱮᱠᱟᱱᱟᱜ ᱴᱨᱮᱱᱤᱝ ᱮ ᱮᱢᱟ ᱠᱚ ᱠᱟᱱᱟ᱾ पूछे जा रहे हैं। हाँ, ये बहुत दिन से सीआरपीएफ ड्रोन ऑलरेडी यूज़ कर रही है नक्सल एरियाज़ में और बाकी ऑपरेशंस वगैरह में, तो ये ऐसा कोई नया थ्रेट नहीं है कि वह हम लोग पहले से इस के प्रति सजग थे कि कभी ना कभी वो लोग इस तरीके से यूज़ करेंगे। और जम्मू एंड कश्मीर में आपने देखा, पाकिस्तान पहले से यूज़ कर रहा था वेपन वगैरह डालने के लिए, तभी से सारी एजेंसीज जो हैं इस पे काम कर रही थी। ऐसा कुछ? वो सब भी जो है विचाराधीन है। तो कोई अभी उस पे लगाया गया है या उसमें वो मैं आपको अभी इतना डिटेल नहीं बता पाऊंगा कि कहाँ लगाया गया है या कहाँ नहीं लगाया गया है, वो सुरक्षा की दृष्टि से ठीक नहीं होगा। ᱠᱤᱪᱷᱩ ᱫᱤᱱ ᱢᱟᱲᱟᱝ ᱠᱷᱚᱱ ᱯᱮᱴᱨᱳᱞ ᱨᱮᱭᱟᱜ ᱜᱚᱱᱚᱝ ᱫᱤᱥᱚᱢ ᱨᱮ ᱟᱹᱰᱤ ᱵᱟᱹᱲᱛᱤ ᱟᱠᱟᱱᱟ᱾ ᱟᱨ ᱚᱱᱠᱟ ᱜᱮ ᱧᱮᱞ ᱮᱱᱟ, ᱦᱚᱞᱟ ᱵᱤᱨᱵᱷᱩᱢ ᱨᱮᱭᱟᱜ ᱯᱮᱴᱨᱳᱞ ᱯᱟᱢᱯ ᱠᱚᱨᱮ ᱯᱮᱴᱨᱳᱞ ᱨᱮᱭᱟᱜ ᱜᱚᱱᱚᱝ 100 ᱴᱟᱠᱟ ᱦᱩᱭ ᱟᱠᱟᱱᱟ᱾ ᱥᱩᱱᱩᱢ ᱨᱮᱭᱟᱜ ᱜᱚᱱᱚᱝ 100 ᱴᱟᱠᱟ ᱦᱩᱭ ᱟᱠᱟᱱ ᱛᱮ ᱢᱚᱴᱚᱨ ᱵᱟᱭᱤᱠ ᱪᱟᱞᱟᱣ ᱦᱚᱲ ᱠᱚ ᱟᱹᱰᱤ ᱮᱴᱠᱮᱴᱚᱬᱮ ᱨᱮᱠᱚ ᱯᱟᱲᱟᱣ ᱟᱠᱟᱱᱟ᱾ ᱫᱤᱱ ᱫᱤᱱ ᱛᱮ ᱯᱮᱴᱨᱳᱞ ᱨᱮᱭᱟᱜ ᱜᱚᱱᱚᱝ ᱫᱚ ᱟᱹᱰᱤ ᱜᱮ ᱵᱟᱹᱲᱛᱤ ᱪᱟᱞᱟᱜ ᱠᱟᱱᱟ᱾ ᱚᱱᱠᱟ ᱜᱮ ᱧᱮᱞ ᱮᱱᱟ, ᱵᱤᱨᱵᱷᱩᱢ ᱨᱮᱭᱟᱜ ᱯᱮᱴᱨᱳᱞ ᱯᱟᱢᱯ ᱠᱚᱨᱮ ᱛᱤᱦᱤᱧ 100 ᱴᱟᱠᱟ ᱯᱮᱴᱨᱳᱞ ᱨᱮᱭᱟᱜ ᱜᱚᱱᱚᱝ ᱦᱩᱭ ᱟᱠᱟᱱᱟ᱾ ᱚᱱᱟ ᱠᱷᱟᱹᱛᱤᱨ ᱛᱮ ᱯᱮᱴᱨᱳᱞ ᱛᱮ ᱪᱟᱞᱟᱜ ᱠᱟᱱ ᱜᱟᱹᱰᱤ ᱠᱚᱨᱮᱱ ᱢᱟᱹᱞᱤᱠ ᱠᱚᱫᱚ ᱟᱹᱰᱤ ᱜᱟᱱ ᱜᱮ ᱮᱴᱠᱮᱴᱚᱬᱮ ᱨᱮᱠᱚ ᱯᱟᱲᱟᱣ ᱟᱠᱟᱱᱟ᱾ ᱡᱟᱦᱟᱸᱭ ᱠᱚ ᱟᱨᱦᱚᱸ ᱵᱟᱭᱤᱠ ᱛᱮ ᱫᱤᱱ ᱜᱮ ᱦᱟᱸᱰᱮ ᱱᱟᱰᱮ ᱥᱮ ᱚᱯᱷᱤᱥ ᱟᱫᱟᱞᱚᱛ ᱠᱚ ᱪᱟᱞᱟᱜ ᱦᱩᱭᱩᱜ ᱠᱟᱱ ᱛᱟᱠᱚᱣᱟ, ᱩᱱᱠᱩ ᱫᱚ ᱟᱨᱦᱚᱸ ᱵᱟᱹᱲᱛᱤ ᱜᱮ ᱪᱤᱱᱛᱟᱹ ᱨᱮᱠᱚ ᱯᱟᱲᱟᱣ ᱟᱠᱟᱱᱟ᱾ ᱪᱮᱫᱟᱜ ᱥᱮ ᱩᱱᱠᱩ ᱫᱚ ᱪᱟᱞᱟᱜ ᱛᱮᱜᱮ ᱞᱟᱜᱟᱣ ᱠᱚ ᱠᱟᱱᱟ᱾ ᱯᱮᱴᱨᱳᱞ ᱰᱤᱡᱮᱞ ᱠᱚᱨᱮᱱᱟᱜ ᱜᱚᱱᱚᱝ ᱵᱟᱹᱲᱛᱤᱜ ᱠᱟᱱᱛᱮ ᱵᱟᱥ ᱜᱟᱹᱰᱤ ᱨᱮᱭᱟᱜ ᱵᱷᱟᱲᱟ ᱠᱚᱦᱚᱸ ᱵᱟᱹᱲᱛᱤᱜ ᱠᱟᱱᱟ᱾ ᱚᱱᱠᱟ ᱞᱮᱠᱟᱛᱮ ᱦᱚᱲ ᱫᱚ ᱟᱹᱰᱤ ᱜᱟᱱ ᱵᱟᱹᱲᱛᱤ ᱵᱷᱟᱲᱟ ᱛᱮ ᱪᱟᱞᱟᱜ ᱦᱩᱭᱩᱜ ᱠᱟᱱ ᱛᱟᱠᱚᱣᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱫᱤᱥᱚᱢ ᱡᱟᱠᱟᱛ ᱨᱮ ᱯᱮᱴᱨᱳᱞ, ᱰᱤᱡᱮᱞ ᱥᱟᱶᱛᱮ ᱜᱮᱥ ᱨᱮᱱᱟᱜ ᱜᱚᱱᱚᱝ ᱦᱚᱸ ᱫᱤᱱᱟᱹᱢ ᱫᱤᱱ ᱵᱟᱹᱲᱛᱤ ᱤᱫᱤᱜ ᱠᱟᱱᱟ᱾ ᱢᱮ ᱪᱟᱸᱫᱳ ᱨᱮ ᱯᱮᱴᱨᱳᱞ, ᱰᱤᱡᱮᱞ ᱨᱮᱱᱟᱜ ᱜᱚᱱᱚᱝ ᱤᱨᱟᱹᱞ ᱫᱷᱟᱣ ᱵᱟᱹᱲᱛᱤ ᱮᱱᱟ ᱟᱨ ᱡᱩᱱ ᱪᱟᱸᱫᱳ ᱨᱮ ᱚᱱᱟ ᱫᱚ ᱛᱩᱨᱩᱭ ᱫᱷᱟᱣ ᱵᱟᱹᱲᱛᱤ ᱮᱱᱟ᱾ ᱚᱱᱟ ᱠᱷᱟᱹᱛᱤᱨ ᱛᱮ ᱟᱭᱢᱟ ᱦᱚᱲ ᱟᱭᱢᱟ ᱞᱮᱠᱟᱱ ᱮᱴᱠᱮᱴᱚᱬᱮ ᱨᱮᱠᱚ ᱯᱟᱲᱟᱜ ᱠᱟᱱᱟ᱾ ᱡᱟᱦᱟᱸᱭ ᱠᱚᱣᱟᱜ ᱢᱚᱴᱚᱨ ᱜᱟᱹᱰᱤ ᱟᱨ ᱮᱢᱟᱱ ᱜᱟᱹᱰᱤ ᱠᱚ ᱢᱮᱱᱟᱜ ᱟᱠᱟᱫᱟ, ᱩᱱᱠᱩ ᱦᱤᱡᱩᱜ ᱥᱮᱱᱚᱜ ᱨᱮ ᱟᱭᱢᱟ ᱞᱮᱠᱟᱱ ᱮᱴᱠᱮᱴᱚᱬᱮ ᱨᱮᱠᱚ ᱯᱟᱲᱟᱜ ᱠᱟᱱᱟ᱾ ᱤᱱᱟᱹ ᱥᱟᱶᱛᱮ ᱡᱟᱦᱟᱸ ᱤᱥᱤᱱ ᱵᱟᱥᱟᱝ ᱞᱟᱹᱠᱛᱤᱭᱟᱱ ᱡᱤᱱᱤᱥ ᱜᱮᱥ, ᱚᱱᱟ ᱨᱮᱱᱟᱜ ᱫᱟᱢ ᱟᱹᱰᱤ ᱵᱟᱹᱲᱛᱤ ᱠᱷᱟᱹᱛᱤᱨ ᱛᱮ ᱥᱟᱫᱷᱟᱨᱚᱱ ᱦᱚᱲ ᱠᱚᱫᱚ ᱟᱹᱰᱤ ᱢᱩᱦᱤᱢ ᱦᱟᱞᱚᱛ ᱨᱮ ᱢᱮᱱᱟᱜ ᱟᱠᱟᱫ ᱠᱚᱣᱟ᱾ ᱚᱱᱟ ᱠᱷᱟᱹᱛᱤᱨ ᱟᱹᱰᱤ ᱜᱟᱱ ᱴᱚᱴᱷᱟ ᱨᱮ ᱱᱤᱛ ᱦᱚᱸ ᱢᱟᱹᱱᱢᱤ ᱦᱩᱞᱥᱟᱹᱭ ᱛᱚᱸᱜᱮ ᱨᱮᱜᱮ ᱠᱚ ᱫᱚᱦᱚᱭᱮᱫᱟ᱾ ᱱᱤᱛ ᱵᱚᱱ ᱧᱮᱞᱟ ᱟᱨᱦᱚᱸ ᱞᱟᱦᱟ ᱥᱮᱱᱟᱜ ᱠᱷᱚᱵᱚᱨ ᱠᱚ᱾ ᱳᱭᱮᱥᱴ ᱵᱮᱝᱜᱚᱞ ᱠᱚᱝᱜᱨᱮᱥ ᱯᱟᱨᱴᱤ ᱨᱮᱱ ᱢᱟᱨᱟᱝ ᱟᱹᱜᱩᱣᱟᱹᱱ ᱚᱵᱷᱤᱡᱤᱛ ᱢᱩᱠᱷᱟᱨᱡᱤ ᱦᱚᱞᱟ ᱴᱤᱮᱢᱥᱤ ᱯᱟᱨᱴᱤ ᱨᱮ ᱥᱮᱞᱮᱫ ᱮᱱᱟᱭ᱾ ᱚᱵᱷᱤᱡᱤᱛ ᱫᱚ ᱢᱟᱨᱮ ᱨᱟᱥᱴᱨᱚᱯᱚᱛᱤ ᱯᱨᱚᱬᱚᱵ ᱢᱩᱠᱷᱟᱨᱡᱤ ᱨᱮᱱ ᱦᱚᱯᱚᱱ ᱠᱟᱱᱟᱭ᱾ ᱥᱮᱞᱮᱫ ᱮᱱ ᱛᱟᱭᱚᱢ ᱚᱵᱷᱤᱡᱤᱛ ᱞᱟᱹᱭ ᱞᱮᱫᱟᱭ, ᱥᱤᱨᱟᱹ ᱢᱚᱱᱛᱨᱤ ᱢᱚᱢᱚᱛᱟ ᱵᱮᱱᱟᱨᱡᱤ ᱪᱮᱫ ᱞᱮᱠᱟ ᱳᱭᱮᱥᱴ ᱵᱮᱝᱜᱚᱞ ᱵᱤᱫᱷᱟᱱ ᱥᱚᱵᱷᱟ ᱵᱟᱪᱷᱱᱟᱣ ᱨᱮ ᱡᱤᱛᱠᱟᱹᱨ ᱠᱟᱛᱮ ᱯᱚᱱᱚᱛ ᱨᱮᱱ ᱦᱚᱲ ᱠᱚᱣᱟᱜ ᱮᱴᱠᱮᱴᱚᱬᱮ ᱪᱟᱵᱟᱭ ᱞᱟᱹᱜᱤᱫ ᱮ ᱠᱩᱨᱩᱢᱩᱴᱩ ᱞᱮᱫᱟ, ᱚᱱᱠᱟ ᱜᱮ ᱫᱟᱨᱟᱭ ᱠᱟᱱ ᱫᱤᱱ ᱨᱮ ᱤᱧ ᱦᱚᱸ ᱦᱚᱲ ᱠᱚ ᱞᱟᱹᱜᱤᱫ ᱱᱟᱯᱟᱭᱤᱧ ᱠᱟᱹᱢᱤᱭᱟ᱾ ᱱᱤᱛᱚᱜ ᱜᱮ ᱧᱟᱢ ᱟᱠᱟᱱᱟ ᱢᱤᱫᱴᱟᱝ ᱢᱟᱨᱟᱝ ᱠᱷᱚᱵᱚᱨ᱾ ᱴᱤᱮᱢᱥᱤ ᱨᱮᱱ ᱢᱟᱨᱟᱝ ᱟᱹᱜᱩᱣᱟᱹᱱ ᱢᱩᱠᱩᱞ ᱨᱚᱭ ᱟᱡ ᱨᱮᱱ ᱚᱲᱟᱜ ᱮᱨᱟ ᱢᱮᱱᱫᱚ ᱠᱨᱤᱥᱱᱟ ᱨᱚᱭ ᱪᱮᱱᱱᱟᱭ ᱦᱚᱥᱯᱤᱴᱟᱞ ᱨᱮ ᱛᱮᱦᱮᱧ 4 ᱵᱟᱡᱟᱜ ᱚᱠᱛᱮ ᱡᱤᱣᱤ ᱵᱟᱹᱛᱤ ᱤᱲᱤᱡ ᱮᱱ ᱛᱟᱭᱟ᱾ ᱡᱟᱦᱟᱸᱭ ᱢᱩᱠᱩᱞ ᱨᱚᱭ ᱠᱤᱪᱷᱩ ᱫᱤᱱ ᱢᱟᱲᱟᱝ ᱵᱤᱡᱮᱯᱤ ᱯᱟᱨᱴᱤ ᱨᱮ ᱥᱮᱞᱮᱫ ᱞᱮᱱᱟᱭ, ᱩᱱᱤ ᱨᱮᱱ ᱚᱲᱟᱜ ᱮᱨᱟ ᱠᱨᱤᱥᱱᱟ ᱨᱚᱭ ᱛᱮᱦᱮᱧ 4 ᱵᱟᱡᱟᱜ ᱚᱠᱛᱮ ᱪᱮᱱᱱᱟᱭ ᱦᱚᱥᱯᱤᱴᱟᱞ ᱨᱮ ᱡᱤᱣᱤ ᱵᱟᱹᱛᱤ ᱤᱲᱤᱡ ᱮᱱ ᱛᱟᱭᱟ᱾ ᱱᱚᱣᱟ ᱜᱷᱚᱴᱚᱱ ᱟᱨᱚ ᱥᱟᱢᱮᱞᱟᱭ ᱥᱟᱺᱦᱤᱡ ᱵᱟᱰᱟᱭ ᱞᱟᱹᱜᱤᱫ ᱛᱮ ᱟᱞᱮ ᱥᱟᱞᱟᱜ ᱱᱤᱭᱩᱡᱽ ᱨᱩᱢ ᱠᱷᱚᱱ ᱞᱟᱭᱤᱵᱷ ᱛᱮ ᱡᱚᱯᱲᱟᱣ ᱢᱮᱱᱟᱜ ᱟᱠᱟᱫᱮᱭᱟ ᱨᱚᱧᱡᱤᱛ᱾ ᱨᱚᱧᱡᱤᱛ, ᱡᱟᱦᱟᱸ ᱞᱮᱠᱟ ᱵᱟᱰᱟᱭ ᱧᱟᱢᱚᱜ ᱠᱟᱱᱟ ᱡᱮ ᱴᱤᱮᱢᱥᱤ ᱨᱮᱱ ᱟᱹᱜᱩᱣᱟᱱ ᱢᱩᱠᱩᱞ ᱨᱚᱭ ᱚᱲᱟᱜ ᱮᱨᱟ ᱠᱨᱤᱥᱱᱟ ᱨᱚᱭ ᱪᱮᱱᱱᱟᱭ ᱦᱚᱥᱯᱤᱴᱟᱞ ᱨᱮ 4 ᱵᱟᱡᱟᱜ ᱚᱠᱛᱮ ᱡᱤᱣᱤ ᱵᱟᱹᱛᱤ ᱤᱲᱤᱡ ᱮᱱ ᱛᱟᱭᱟ᱾ ᱪᱮᱫ ᱦᱩᱭ ᱞᱮᱱ ᱛᱟᱭᱟ ᱩᱱᱤᱭᱟᱜ ᱫᱚ? ᱚᱱᱠᱟ ᱞᱮᱠᱟᱛᱮ ᱟᱠᱚ ᱚᱲᱟᱜ ᱦᱚᱲᱟᱜ ᱠᱟᱛᱷᱟ ᱞᱮᱠᱟᱛᱮ ᱡᱟᱦᱟᱸ ᱱᱤᱛ ᱦᱟᱹᱵᱤᱡ ᱵᱟᱰᱟᱭ ᱧᱟᱢ ᱟᱠᱟᱱᱟ, ᱵᱟᱝᱢᱟ ᱩᱱᱤ ᱫᱚ ᱚᱱᱠᱟ ᱞᱮᱠᱟ ᱠᱳᱨᱳᱱᱟ ᱟᱡᱟᱨ ᱛᱮ ᱥᱤᱵᱚᱲ ᱦᱚᱪᱚ ᱞᱮᱱᱟ᱾ ᱚᱱᱟ ᱠᱷᱟᱹᱛᱤᱨ 11 ᱢᱟᱹᱦᱤᱛ ᱦᱤᱞᱳᱜ ᱡᱟᱦᱟᱸ ᱫᱚ ᱢᱮ ᱪᱟᱸᱫᱳ ᱨᱮ ᱛᱟᱦᱮᱸ ᱠᱟᱱᱟ, ᱚᱱᱟ ᱪᱮᱱᱱᱟᱭ ᱨᱮᱱᱟᱜ ᱦᱚᱥᱯᱤᱴᱟᱞ ᱨᱮ ᱵᱷᱚᱨᱛᱤ ᱛᱟᱦᱮᱸ ᱠᱟᱱᱟ, ᱡᱟᱦᱟᱸ ᱛᱮᱫᱚ ᱵᱟᱨ ᱦᱟᱴ ᱠᱷᱚᱱ ᱦᱚᱸ ᱡᱟᱹᱥᱛᱤ ᱵᱷᱚᱨᱛᱤ ᱛᱟᱦᱮᱸ ᱠᱟᱱᱟ, ᱡᱟᱦᱟᱸ ᱛᱮ ᱱᱟᱯᱟᱭ ᱱᱤᱨᱟᱹᱭ ᱛᱮ ᱱᱟᱭ ᱱᱟᱯᱟᱭ ᱛᱮ ᱵᱮᱥ ᱨᱩᱣᱟᱹᱲᱚᱜ ᱢᱟ ᱠᱷᱟᱹᱛᱤᱨ᱾ ᱢᱮᱱᱠᱷᱟᱱ ᱩᱱᱤ ᱚᱱᱟ ᱠᱳᱨᱳᱱᱟ ᱟᱡᱟᱨ ᱛᱮ ᱥᱤᱵᱚᱲ ᱠᱟᱛᱮᱫ ᱚᱱᱟ ᱨᱩᱣᱟᱹ ᱦᱟᱹᱥᱩ ᱡᱟᱹᱥᱛᱤᱭᱮᱱ ᱛᱟᱭᱟ ᱥᱮ ᱚᱱᱟ ᱥᱤᱵᱚᱲ ᱠᱷᱟᱹᱛᱤᱨ ᱜᱮ ᱢᱮᱱᱫᱚ ᱛᱮᱦᱮᱧ 5 ᱴᱟᱲᱟᱝ ᱚᱠᱛᱚ ᱜᱮ ᱩᱱᱤᱭᱟᱜ ᱡᱤᱣᱤ ᱵᱟᱹᱛᱤ ᱫᱚ ᱤᱬᱤᱡ ᱥᱟᱹᱨᱤᱭᱮᱱ ᱛᱟᱭᱟ᱾ ᱟᱨ ᱩᱱᱤ ᱫᱚ ᱱᱤᱛ ᱦᱟᱹᱵᱤᱡ ᱚᱱᱟ ᱦᱚᱥᱯᱤᱴᱟᱞ ᱨᱮᱜᱮ ᱢᱮᱱᱟᱭᱟ᱾ ᱩᱱᱤ ᱡᱟᱦᱟᱸ ᱜᱚᱡ ᱦᱚᱲᱢᱚ ᱛᱟᱭ, ᱚᱱᱟ ᱫᱚ ᱦᱟᱸᱜ ᱜᱟᱯᱟ ᱠᱳᱞᱠᱟᱛᱟ ᱛᱮ ᱟᱹᱜᱩ ᱨᱮᱱᱟᱜ ᱠᱟᱛᱷᱟ ᱵᱟᱰᱟᱭ ᱧᱟᱢ ᱟᱠᱟᱱᱟ ᱟᱠᱚ ᱚᱲᱟᱜ ᱜᱷᱟᱨᱚᱸᱡᱽ ᱦᱚᱲᱟᱜ ᱠᱟᱛᱷᱟ ᱞᱮᱠᱟᱛᱮ᱾ ᱟᱨ ᱱᱚᱣᱟ ᱜᱷᱚᱴᱚᱱ ᱤᱫᱤ ᱠᱟᱛᱮ ᱢᱩᱠᱩᱞ ᱨᱚᱭ ᱱᱤᱛ ᱳᱭᱮᱥᱴ ᱵᱮᱝᱜᱚᱞ ᱨᱮ ᱢᱮᱱᱟᱭᱟ ᱥᱮ ᱪᱮᱱᱱᱟᱭ ᱛᱮ ᱪᱟᱞᱟᱣ ᱟᱠᱟᱱᱟ? ᱚᱱᱠᱟ ᱞᱮᱠᱟ ᱫᱚ ᱟᱹᱣᱨᱤ, ᱚᱲᱟᱜ ᱜᱚᱢᱠᱮ ᱠᱤᱱ ᱡᱟᱦᱟᱸ ᱨᱮ ᱢᱮᱱᱟᱭᱟ ᱚᱸᱰᱮ ᱜᱮ ᱥᱚᱦᱚᱨ ᱥᱮᱴᱮᱨ ᱟᱠᱟᱱᱟ, ᱢᱮᱱᱠᱷᱟᱱ ᱩᱱᱤ ᱚᱠᱟ ᱞᱮᱠᱟᱨᱮ ᱩᱱᱤᱭᱟᱜ ᱜᱚᱡ ᱦᱚᱲᱢᱚ ᱠᱚ ᱟᱹᱜᱩᱭᱟ ᱚᱱᱟ ᱨᱮᱱᱟᱜ ᱜᱮ ᱱᱤᱛ ᱠᱟᱹᱢᱤ ᱦᱚᱨᱟ ᱪᱟᱞᱟᱜ ᱠᱟᱱᱟ᱾ ᱟᱨ ᱚᱱᱟ ᱨᱮᱱᱟᱜ ᱜᱚᱡ ᱦᱚᱲᱢᱚ ᱫᱚ ᱦᱟᱸᱜ ᱜᱟᱯᱟ ᱟᱹᱜᱩ ᱨᱮᱱᱟᱜ ᱠᱟᱛᱷᱟ ᱵᱟᱰᱟᱭ ᱧᱟᱢ ᱟᱠᱟᱱᱟ᱾ ᱟᱨ ᱚᱱᱟ ᱜᱚᱡ ᱦᱚᱲᱢᱚ ᱟᱹᱜᱩ ᱞᱟᱹᱜᱤᱫ ᱛᱮ ᱪᱮᱫ ᱵᱚᱱᱫᱮᱡ ᱠᱚᱠᱚ ᱦᱟᱛᱟᱣ ᱟᱠᱟᱫᱟ ᱟᱠᱚ ᱚᱲᱟᱜ ᱨᱮᱱ ᱦᱚᱲ? ᱚᱱᱠᱟ ᱞᱮᱠᱟ ᱵᱚᱱᱫᱮᱡ ᱡᱟᱦᱟᱸ ᱥᱚᱨᱠᱟᱨᱟᱜ ᱟᱹᱱ ᱟᱹᱨᱤ ᱞᱮᱠᱟᱛᱮ ᱡᱟᱦᱟᱸ ᱢᱟᱱᱟᱣ ᱵᱟᱛᱟᱣ ᱠᱟᱛᱮ ᱟᱠᱚ ᱞᱮᱠᱟᱛᱮ ᱡᱟᱦᱟᱸ ᱥᱤᱥᱴᱮᱢ ᱢᱮᱱᱟᱜᱼᱟ, ᱚᱱᱟ ᱥᱤᱥᱴᱮᱢ ᱞᱮᱠᱟ ᱛᱮᱜᱮ ᱚᱸᱰᱮ ᱠᱷᱚᱱ ᱩᱱᱤᱭᱟᱜ ᱜᱚᱡ ᱦᱚᱲᱢᱚ ᱫᱚ ᱟᱹᱜᱩ ᱨᱮᱱᱟᱜ ᱱᱤᱛ ᱠᱟᱛᱷᱟ ᱪᱟᱞᱟᱜ ᱠᱟᱱᱟ, ᱥᱮ ᱡᱟᱦᱟᱸ ᱢᱮᱱᱟᱜᱼᱟ ᱥᱚᱨᱠᱟᱨᱟᱜ ᱟᱹᱱ ᱟᱹᱨᱤ, ᱡᱟᱦᱟᱸ ᱮᱢᱵᱩᱞᱮᱱᱥ ᱠᱚ ᱥᱮ ᱡᱟᱦᱟᱸ ᱜᱟᱹᱰᱤ ᱠᱚ, ᱚᱱᱟ ᱠᱚ ᱚᱱᱠᱟ ᱞᱮᱠᱟ ᱛᱮᱜᱮ ᱟᱹᱜᱩ ᱨᱮᱱᱟᱜ ᱚᱱᱟ ᱯᱨᱚᱥᱟᱥᱚᱱ ᱥᱟᱞᱟᱜ ᱦᱚᱸᱠᱚ ᱜᱟᱞᱢᱟᱨᱟᱣ ᱠᱟᱫᱟ, ᱥᱮ ᱚᱱᱠᱟ ᱞᱮᱠᱟ ᱛᱮᱜᱮ ᱟᱹᱜᱩ ᱨᱮᱱᱟᱜ ᱠᱟᱛᱷᱟ ᱠᱚ ᱢᱮᱱ ᱟᱠᱟᱫᱼᱟ᱾ ᱨᱚᱧᱡᱤᱛ, ᱟᱭᱢᱟ ᱥᱟᱨᱦᱟᱣ᱾ ᱱᱤᱛ ᱵᱚᱱ ᱧᱮᱞᱟ ᱟᱨᱦᱚᱸ ᱞᱟᱦᱟ ᱥᱮᱱᱟᱜ ᱠᱷᱚᱵᱚᱨ ᱠᱚ᱾ ᱡᱷᱟᱲᱠᱷᱚᱸᱰ ᱨᱮᱱᱟᱜ ᱜᱟᱢᱦᱟᱨᱤᱭᱟ ᱟᱹᱫᱤᱵᱟᱹᱥᱤ ᱠᱩᱲᱢᱤ ᱥᱚᱢᱟᱡᱽ ᱨᱮᱱ ᱠᱟᱹᱢᱤᱭᱟᱹ ᱠᱚ ᱜᱟᱪᱷ ᱨᱚᱯᱟ ᱦᱩᱢᱫᱟᱹᱢᱤ ᱦᱚᱛᱮᱛᱮ ᱫᱟᱨᱮ ᱨᱚᱦᱚᱭ ᱠᱟᱹᱢᱤ ᱦᱚᱨᱟ ᱠᱚ ᱮᱛᱚᱦᱚᱵ ᱟᱠᱟᱫᱟ᱾ ᱟᱠᱚᱣᱟᱜ ᱞᱟᱹᱭ ᱫᱚ ᱱᱚᱣᱟ ᱠᱟᱹᱢᱤ ᱦᱚᱨᱟ ᱥᱟᱪᱟᱨᱦᱮᱫ ᱟᱨᱦᱚᱸ ᱱᱟᱯᱟᱭ ᱫᱚᱦᱚᱭ ᱞᱟᱹᱜᱤᱫ ᱠᱟᱱᱟ᱾ ᱠᱟᱨᱛᱤᱠ ᱢᱟᱦᱟᱛᱚᱣᱟᱜ ᱟᱹᱭᱩᱨ ᱛᱮ ᱡᱷᱟᱲᱠᱷᱚᱸᱰ ᱯᱚᱱᱚᱛ ᱨᱮᱱᱟᱜ ᱜᱟᱢᱦᱟᱨᱤᱭᱟ ᱵᱞᱚᱠ ᱨᱮᱭᱟᱜ ᱵᱟᱥᱩᱫᱟ ᱟᱛᱳ ᱨᱮᱱ ᱠᱚᱨᱢᱤ ᱥᱚᱢᱟᱡᱽ ᱨᱮᱱ ᱦᱚᱲ ᱠᱚ ᱫᱟᱨᱮ ᱨᱚᱦᱚᱭ ᱠᱟᱹᱢᱤ ᱦᱚᱨᱟ ᱠᱚ ᱮᱛᱚᱦᱚᱵ ᱟᱠᱟᱫᱟ᱾ ᱱᱚᱣᱟ ᱠᱟᱹᱢᱤ ᱦᱚᱨᱟ ᱮᱛᱚᱦᱚᱵ ᱞᱟᱦᱟᱨᱮ ᱩᱱᱠᱩ ᱫᱚ ᱜᱩᱜᱚᱞ ᱢᱤᱴ ᱫᱟᱨᱟᱭ ᱛᱮ ᱢᱤᱫᱩᱱ ᱞᱮᱫᱟ ᱠᱚ ᱡᱮ 5 ᱡᱩᱱ ᱨᱮᱱᱟᱜ ᱥᱟᱪᱟᱨᱦᱮᱫ ᱢᱟᱦᱟ ᱵᱟᱠᱷᱨᱟ ᱛᱮ ᱥᱟᱪᱟᱨᱦᱮᱫ ᱵᱟᱧᱪᱟᱣ ᱫᱚᱦᱚᱭ ᱞᱟᱹᱜᱤᱫ ᱫᱟᱨᱮ ᱨᱚᱦᱚᱭ ᱫᱚ ᱟᱹᱰᱤ ᱜᱮ ᱞᱟᱹᱠᱛᱤ ᱠᱟᱱᱟ᱾ ᱟᱨ ᱫᱟᱨᱮ ᱨᱚᱦᱚᱭ ᱠᱟᱹᱢᱤ ᱦᱚᱨᱟ 20 ᱡᱩᱱ ᱠᱷᱚᱱ ᱠᱚ ᱮᱛᱚᱦᱚᱵ ᱞᱮᱫᱟ᱾ ᱟᱨ ᱚᱱᱟ ᱫᱟᱨᱮ ᱨᱚᱦᱚᱭ ᱠᱟᱹᱢᱤ ᱦᱚᱨᱟ 16 ᱡᱩᱞᱟᱭ ᱦᱟᱹᱵᱤᱡ ᱨᱚᱜᱚᱲ ᱛᱟᱦᱮᱱᱟ ᱢᱮᱱᱛᱮ ᱠᱚ ᱵᱟᱰᱟᱭ ᱦᱚᱪᱚ ᱟᱠᱟᱫᱟ᱾ ᱟᱨ ᱱᱚᱣᱟ ᱠᱟᱹᱢᱤ ᱦᱚᱨᱟ ᱨᱮ ᱥᱴᱮᱴ ᱯᱨᱮᱥᱤᱰᱮᱱᱴ ᱯᱨᱚᱥᱮᱱᱡᱤᱛ ᱢᱟᱦᱟᱛᱚ, ᱡᱟᱦᱟᱸ ᱫᱚ ᱚᱱᱟ ᱠᱟᱹᱢᱤ ᱦᱚᱨᱟ ᱨᱮᱱ ᱪᱤᱯ ᱜᱮᱥᱴ ᱞᱮᱠᱟᱛᱮ ᱥᱮᱴᱮᱨᱮ ᱛᱟᱦᱮᱸ ᱠᱟᱱᱟ, ᱞᱟᱹᱭ ᱟᱠᱟᱫᱟ, ᱱᱟᱦᱟᱜ ᱥᱚᱢᱚᱭ ᱨᱮ ᱦᱚᱲ ᱠᱚ ᱟᱹᱰᱤ ᱜᱟᱱ ᱮᱴᱠᱮᱴᱚᱬᱮ ᱨᱮ ᱢᱮᱱᱟᱜ ᱟᱠᱟᱫ ᱠᱚᱣᱟ ᱟᱨ ᱫᱟᱨᱮ ᱱᱟᱹᱲᱤ ᱢᱟᱹᱱᱢᱤ ᱡᱤᱭᱚᱱ ᱨᱮ ᱛᱤᱱᱟᱹᱜ ᱮᱱᱮᱢ ᱢᱮᱱᱟᱜᱼᱟ, ᱚᱱᱟ ᱡᱟᱛᱮ ᱡᱚᱛᱚ ᱦᱚᱲ ᱠᱚ ᱩᱭᱦᱟᱹᱨ ᱢᱟ᱾ जोहार। आज हम लोग गम्हरिया प्रखंड अंतर्गत बासुड़दा गांव के ग्राम थान में साल का पौधा लगाने का काम किया जा रहा है। ये आदिवासी कुड़मी समाज झारखंड का पूर्व घोषित कार्यक्रम गाछ रोपा हुमदुमी के तहत राज्य भर के जहरा थान, सरना थान और गोड़ाम थान में साल और महुआ का पौधा लगाने का काम किया जा रहा है। इसके तहत हम लोगों का जो ये पर्यावरण संरक्षण का उद्देश्य है, और उसके साथ साथ हम जो आदिवासी कुड़मी समुदाय से आते हैं और हमारा धार्मिक आस्था जो जहिरा सरना में है, तो इसके पर्यावरण संरक्षण के साथ ही हमारा इसमें धार्मिक, सांस्कृतिक और पारंपरिक जो अस्तित्व है, उसका भी संरक्षण होगा। ᱩᱱᱤ ᱟᱨᱦᱚᱸ ᱢᱤᱫ ᱥᱟᱛᱟᱢ ᱦᱚᱲ ᱠᱚᱭ ᱮᱢᱟᱣᱟᱠᱟᱫ ᱠᱚᱣᱟ, ᱡᱚᱛᱚ ᱦᱚᱲ ᱡᱟᱛᱮ ᱥᱟᱪᱟᱨᱦᱮᱫ ᱵᱟᱧᱪᱟᱣ ᱫᱚᱦᱚᱭ ᱞᱟᱹᱜᱤᱫ ᱱᱤᱡ ᱱᱤᱡ ᱡᱟᱜᱟ ᱨᱮ ᱫᱟᱨᱮ ᱠᱚ ᱨᱚᱦᱚᱭ ᱢᱟ᱾ ᱱᱚᱣᱟ ᱠᱟᱹᱢᱤ ᱦᱚᱨᱟ ᱨᱮ ᱟᱨᱦᱚᱸ ᱟᱹᱰᱤ ᱟᱭᱢᱟ ᱦᱚᱲ ᱥᱮᱴᱮᱨ ᱠᱚ ᱛᱟᱦᱮᱸ ᱠᱟᱱᱟ᱾ ᱩᱱᱠᱩ ᱠᱚ ᱢᱩᱫᱽᱨᱮ ᱟᱠᱩᱥ ᱥᱚᱨᱟᱭᱠᱮᱞᱞᱟ ᱠᱷᱟᱨᱥᱟᱣᱟᱱ ᱰᱤᱥᱴᱨᱤᱠᱴ ᱨᱮᱱ ᱠᱳᱚᱨᱰᱤᱱᱮᱴᱚᱨ ᱢᱚᱱᱳᱡᱽ ᱢᱟᱦᱟᱛᱚ, ᱢᱮᱢᱵᱟᱨ ᱜᱚᱱᱮᱥ ᱢᱟᱦᱟᱛᱚ, ᱡᱤᱛᱮᱱ ᱢᱟᱦᱟᱛᱚ, ᱜᱨᱟᱢᱤᱱ ᱥᱟᱢᱤᱨ ᱢᱟᱦᱟᱛᱚ, ᱞᱟᱞᱢᱳᱦᱚᱱ ᱢᱟᱦᱟᱛᱚ, ᱚᱨᱡᱩᱱ ᱢᱟᱦᱟᱛᱚ ᱟᱨᱦᱚᱸ ᱮᱢᱟᱱ ᱠᱚ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱠᱳᱨᱳᱱᱟ ᱟᱡᱟᱨ ᱨᱮᱱᱟᱜ ᱛᱮᱥᱟᱨ ᱦᱮᱞᱠᱟᱣ ᱟᱜᱚᱥᱴ ᱪᱟᱸᱫᱚ ᱛᱮ ᱫᱤᱥᱚᱢ ᱨᱮ ᱦᱮᱡ ᱫᱟᱲᱮᱭᱟᱜᱼᱟ ᱟᱨ ᱥᱮᱯᱴᱮᱢᱵᱚᱨ ᱪᱟᱸᱫᱚ ᱛᱮᱫᱚ ᱟᱡᱟᱨ ᱟᱹᱰᱤ ᱵᱟᱹᱲᱛᱤ ᱫᱟᱲᱮᱭᱟᱜᱼᱟ᱾ SBI research ᱟᱜ ᱨᱤᱯᱳᱨᱴ ᱞᱮᱠᱟᱛᱮ ᱱᱚᱣᱟ ᱦᱚᱸ ᱞᱟᱹᱭ ᱟᱠᱟᱱᱟ ᱡᱮ ᱡᱩᱞᱟᱭ ᱪᱟᱸᱫᱚ ᱨᱮᱱᱟᱜ ᱫᱚᱥᱟᱨ ᱦᱟᱴ ᱛᱮ ᱟᱡᱟᱨ ᱨᱮᱱᱟᱜ ᱚᱨᱥᱚᱝ ᱫᱚ ᱧᱮᱞ ᱮᱛᱚᱦᱚᱵᱚᱜᱼᱟ᱾ ᱠᱳᱨᱳᱱᱟ ᱟᱡᱟᱨ ᱟᱞᱚ ᱵᱟᱹᱲᱛᱤᱜ ᱢᱟ, ᱚᱱᱟ ᱞᱟᱹᱜᱤᱫ ᱛᱮ ᱥᱟᱱᱟᱢ ᱠᱚ ᱥᱚᱱᱛᱚᱨ ᱨᱮ ᱛᱟᱦᱮᱸ ᱥᱟᱶᱛᱮ ᱟᱹᱱ ᱟᱹᱨᱤ ᱫᱚ ᱢᱟᱱᱟᱣ ᱵᱟᱛᱟᱣ ᱫᱚᱨᱠᱟᱨ ᱠᱟᱱᱟ᱾ SBI research ᱞᱮᱠᱟᱛᱮ ᱵᱟᱰᱟᱭ ᱧᱟᱢᱚᱜ ᱠᱟᱱᱟ, ᱫᱟᱨᱟᱭ ᱠᱟᱱ ᱟᱜᱚᱥᱴ ᱪᱟᱸᱫᱳ ᱨᱮ ᱠᱳᱨᱳᱱᱟ ᱟᱡᱟᱨ ᱨᱮᱭᱟᱜ ᱛᱮᱥᱟᱨ ᱦᱮᱞᱠᱟᱣ ᱫᱤᱥᱚᱢ ᱨᱮ ᱥᱮᱴᱮᱨ ᱫᱟᱲᱮᱭᱟᱜᱼᱟ᱾ ᱠᱳᱨᱳᱱᱟ ᱟᱡᱟᱨ ᱨᱮᱭᱟᱜ ᱫᱚᱥᱟᱨ ᱦᱮᱞᱠᱟᱣ ᱛᱟᱭᱚᱢ ᱱᱤᱛ ᱦᱟᱹᱵᱤᱡ ᱛᱮ ᱡᱟᱦᱟᱸ ᱞᱮᱠᱟᱱᱟᱜ ᱞᱮᱠᱷᱟ ᱧᱮᱞ ᱧᱟᱢᱚᱜ ᱠᱟᱱᱟ ᱵᱷᱟᱨᱚᱛ ᱫᱤᱥᱚᱢ ᱨᱮ, ᱚᱱᱟ ᱠᱚ ᱞᱮᱠᱷᱟ ᱦᱚᱛᱮᱡ ᱛᱮ ᱵᱟᱰᱟᱭ ᱧᱟᱢ ᱫᱟᱲᱮᱭᱟᱜ ᱠᱟᱱᱟ ᱡᱮ ᱫᱟᱨᱟᱭ ᱠᱟᱱ ᱡᱩᱞᱟᱭ ᱪᱟᱸᱫᱳ ᱦᱟᱹᱵᱤᱡ ᱛᱮ ᱥᱮᱴᱮᱨ ᱫᱟᱲᱮᱭᱟᱜᱼᱟ ᱠᱳᱨᱳᱱᱟ ᱟᱡᱟᱨ ᱨᱮᱭᱟᱜ ᱛᱮᱥᱟᱨ ᱦᱮᱞᱠᱟᱣ᱾ ᱥᱟᱶᱛᱮ ᱚᱱᱟ ᱨᱤᱯᱳᱨᱴ ᱞᱮᱠᱟᱛᱮ ᱱᱚᱣᱟ ᱦᱚᱸ ᱵᱟᱰᱟᱭ ᱧᱟᱢᱚᱜ ᱠᱟᱱᱟ, ᱫᱚᱥᱟᱨ ᱦᱮᱞᱠᱟᱣ ᱨᱮ ᱡᱟᱦᱟᱸ ᱛᱤᱱᱟᱹᱜ ᱦᱚᱲ ᱠᱳᱨᱳᱱᱟ ᱟᱡᱟᱨ ᱛᱮᱠᱚ ᱥᱤᱵᱟᱹᱲ ᱦᱚᱪᱚ ᱞᱮᱱᱟ, ᱚᱱᱟ ᱠᱷᱚᱱ ᱱᱚᱣᱟ ᱛᱮᱥᱟᱨ ᱫᱷᱟᱯ ᱦᱮᱞᱠᱟᱣ ᱨᱮ 1.7 ᱜᱩᱱ ᱡᱟᱹᱥᱛᱤ ᱦᱚᱲ ᱱᱚᱣᱟ ᱟᱡᱟᱨ ᱛᱮᱠᱚ ᱥᱤᱵᱟᱹᱲ ᱦᱚᱪᱚ ᱫᱟᱲᱮᱭᱟᱜᱼᱟ᱾ ᱠᱳᱨᱳᱱᱟ ᱟᱡᱟᱨ ᱫᱚᱥᱟᱨ ᱦᱮᱞᱠᱟᱣ 7 ᱢᱟᱭ ᱟᱜ ᱨᱤᱯᱳᱨᱴ ᱞᱮᱠᱟᱛᱮ ᱵᱟᱰᱟᱭ ᱧᱟᱢᱚᱜ ᱠᱟᱱᱟ, 24 ᱴᱟᱲᱟᱝ ᱢᱩᱫᱽᱨᱮ 4,14,188 ᱜᱚᱴᱟᱝ ᱦᱚᱲ ᱠᱳᱨᱳᱱᱟ ᱟᱡᱟᱨ ᱛᱮᱠᱚ ᱥᱤᱵᱟᱹᱲ ᱦᱚᱪᱚ ᱞᱮᱱᱟ᱾ ᱟᱨ ᱦᱚᱞᱟ ᱛᱟᱦᱮᱸ ᱠᱟᱱᱟ 5 ᱡᱩᱞᱟᱭ, ᱦᱚᱞᱟ ᱨᱤᱯᱳᱨᱴ ᱞᱮᱠᱟᱛᱮ ᱧᱮᱞ ᱧᱟᱢᱚᱜ ᱠᱟᱱᱟ, 24 ᱴᱟᱲᱟᱝ ᱢᱩᱫᱽᱨᱮ 89,796 ᱜᱚᱴᱟᱝ ᱦᱚᱲ ᱠᱳᱨᱳᱱᱟ ᱟᱡᱟᱨ ᱛᱮᱠᱚ ᱥᱤᱵᱟᱹᱲ ᱦᱚᱪᱚ ᱟᱠᱟᱱᱟ᱾ ᱚᱱᱟ ᱞᱟᱹᱜᱤᱫ ᱛᱮ ᱫᱤᱥᱚᱢ ᱨᱮᱱ ᱥᱟᱱᱟᱢ ᱦᱚᱲ ᱱᱚᱣᱟ ᱢᱟᱲᱟᱝ ᱨᱮᱜᱮ ᱥᱚᱱᱛᱚᱨᱚᱜ ᱞᱟᱹᱠᱛᱤ ᱠᱟᱱᱟ ᱟᱨ ᱠᱳᱨᱳᱱᱟ ᱟᱡᱟᱨ ᱨᱮᱭᱟᱜ ᱡᱟᱦᱟᱸ ᱴᱤᱠᱟ ᱛᱟᱞᱢᱟ ᱥᱚᱨᱠᱟᱨ ᱮᱢᱚᱜ ᱠᱟᱱᱟ, ᱚᱱᱟ ᱥᱟᱱᱟᱢ ᱦᱚᱲ ᱦᱟᱛᱟᱣ ᱞᱟᱹᱠᱛᱤ ᱠᱟᱱᱟ᱾ ᱮᱸᱰᱮᱠᱷᱟᱱ ᱫᱟᱨᱟᱭ ᱠᱟᱱ ᱠᱳᱨᱳᱱᱟ ᱟᱡᱟᱨ ᱨᱮᱭᱟᱜ ᱛᱮᱥᱟᱨ ᱫᱷᱟᱯ ᱛᱮ ᱵᱟᱧᱪᱟᱣ ᱫᱟᱲᱮᱭᱟᱜᱼᱟ ᱵᱚᱱ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱜᱩᱡᱽᱨᱟᱴ ᱨᱮᱭᱟᱜ ᱵᱟᱨᱭᱟ ᱦᱚᱥᱯᱤᱴᱟᱞ ᱨᱮ ᱥᱯᱩᱛᱱᱤᱠ ᱵᱷᱤ ᱵᱷᱮᱠᱥᱤᱱ ᱮᱢᱚᱜ ᱠᱟᱹᱢᱤ ᱦᱚᱨᱟ ᱮᱛᱚᱦᱚᱵ ᱟᱠᱟᱱᱟ᱾ ᱟᱹᱰᱤ ᱫᱤᱱ ᱛᱟᱭᱚᱢ ᱨᱟᱥᱤᱭᱟᱱ ᱥᱯᱩᱛᱱᱤᱠ ᱵᱷᱤ ᱵᱷᱮᱠᱥᱤᱱ ᱜᱩᱡᱽᱨᱟᱴ ᱨᱮ ᱦᱮᱡ ᱟᱠᱟᱱᱟ᱾ 5ᱟᱱ ᱡᱩᱞᱟᱭ ᱠᱷᱚᱱ 18 ᱥᱮᱨᱢᱟ ᱨᱮᱱ ᱦᱚᱲ ᱠᱚ ᱵᱷᱮᱠᱥᱤᱱ ᱠᱚ ᱮᱢᱟ ᱠᱚ ᱠᱟᱱᱟ᱾ ᱟᱨ ᱱᱚᱣᱟ ᱵᱷᱮᱠᱥᱤᱱ ᱫᱚ ᱟᱦᱢᱮᱫᱟᱵᱟᱫᱽ ᱨᱮᱭᱟᱜ ᱠᱨᱤᱥᱱᱟ ᱥᱟᱞᱣᱟᱭ ᱦᱚᱥᱯᱤᱴᱟᱞ ᱟᱨ ᱠᱤᱨᱚᱱ ᱦᱚᱥᱯᱤᱴᱟᱞ ᱨᱮ ᱧᱟᱢᱚᱜ ᱠᱟᱱᱟ᱾ Long wait for Sputnik V because I was looking at a lot of reports that were produced by WHO, and there I got to know actually that Sputnik V is one of the best because it has got 91% efficiency, and well, all the other vaccines are pretty good as well, but like, I was more inclined towards this, and I'm glad that today at Krishna Shalby we got to know that they've started giving out this vaccine. So yeah, I'm glad to be the first one as a part of this history. I'm very happy because me and my husband were waiting for so long. We wanted that people, they were taking Covaxin and Covishield, but we got to know about the research of all the papers, detailed papers from WHO, that it has 91.6% efficiency. So we thought that we should take Sputnik rather Covishield. But also Covishield is also good and Covaxin. But I'm happy that today at Krishna Shalby we got. Corona ᱨᱮᱱᱟᱜ ᱫᱚᱥᱟᱨ ᱦᱮᱞᱠᱟᱣ ᱫᱤᱥᱚᱢ ᱠᱷᱚᱱ ᱵᱟᱹᱭ ᱵᱟᱹᱭ ᱛᱮ ᱠᱚᱢ ᱤᱫᱤᱜ ᱠᱟᱱᱟ᱾ ᱢᱮᱱᱠᱷᱟᱱ ᱮᱱᱛᱮ ᱨᱮᱦᱚᱸ ᱱᱚᱣᱟ ᱟᱡᱟᱨ ᱛᱮ ᱠᱤᱪᱷᱩ ᱜᱟᱱ ᱢᱟᱹᱱᱢᱤ ᱫᱚᱠᱚ ᱥᱤᱵᱚᱲ ᱦᱚᱪᱚᱜ ᱠᱟᱱ ᱜᱮᱭᱟ᱾ ᱱᱤᱛᱚᱜ ᱟᱵᱚ ᱱᱚᱣᱟ ᱨᱮᱛᱮᱫ ᱛᱟᱞᱟᱛᱮ ᱱᱚᱣᱟ ᱜᱮᱵᱚᱱ ᱧᱮᱞᱟ, ᱥᱚᱨᱠᱟᱨᱟᱜ ᱱᱚᱣᱟ ᱨᱮᱛᱮᱫ ᱛᱟᱞᱟᱛᱮ ᱟᱵᱚ ᱱᱚᱣᱟ ᱜᱮᱵᱚᱱ ᱧᱮᱞᱟ ᱡᱮ 24 ᱴᱟᱲᱟᱝ ᱢᱩᱫᱽᱨᱮ ᱚᱠᱟ ᱠᱚ ᱯᱚᱱᱚᱛ ᱨᱮ ᱱᱚᱣᱟ ᱟᱡᱟᱨ ᱛᱮ ᱛᱤᱱᱟᱹᱜ ᱢᱟᱹᱱᱢᱤ ᱠᱚ ᱥᱤᱵᱚᱲ ᱦᱚᱪᱚ ᱟᱠᱟᱱᱟ, ᱛᱤᱱᱟᱹᱜ ᱢᱟᱹᱱᱢᱤ ᱠᱚ ᱵᱮᱥ ᱨᱩᱣᱟᱹᱲ ᱟᱠᱟᱱᱟ ᱟᱨ ᱛᱤᱱᱟᱹᱜ ᱢᱟᱹᱱᱢᱤ ᱠᱚ ᱜᱚᱡ ᱜᱩᱨ ᱟᱠᱟᱱᱟ᱾ ᱢᱚᱦᱟᱨᱟᱥᱴᱨᱚ ᱨᱮ 24 ᱴᱟᱲᱟᱝ ᱢᱩᱫᱽᱨᱮ ᱠᱚᱨᱳᱱᱟ ᱟᱡᱟᱨ ᱛᱮᱠᱚ ᱥᱤᱵᱚᱲ ᱦᱚᱪᱚ ᱟᱠᱟᱱᱟ 6,740 ᱜᱚᱴᱟᱝ ᱦᱚᱲ, ᱵᱮᱥ ᱨᱩᱣᱟᱹᱲ ᱠᱟᱱᱟ ᱠᱚ 13,027 ᱜᱚᱴᱟᱝ ᱦᱚᱲ ᱟᱨ ᱜᱚᱡ ᱜᱩᱨ ᱠᱟᱱᱟ ᱠᱚ 106 ᱜᱚᱴᱟᱝ ᱦᱚᱲ᱾ ᱣᱮᱥᱴ ᱵᱮᱝᱜᱚᱞ ᱯᱚᱱᱚᱛ ᱨᱮ 24 ᱴᱟᱲᱟᱝ ᱢᱩᱫᱽᱨᱮ ᱠᱚᱨᱳᱱᱟ ᱟᱡᱟᱨ ᱛᱮᱠᱚ ᱥᱤᱵᱚᱲ ᱦᱚᱪᱚ ᱟᱠᱟᱱᱟ 885 ᱜᱚᱴᱟᱝ ᱦᱚᱲ, ᱵᱮᱥ ᱨᱩᱣᱟᱹᱲ ᱠᱟᱱᱟ ᱠᱚ 1697 ᱜᱚᱴᱟᱝ ᱦᱚᱲ ᱟᱨ ᱜᱚᱡ ᱜᱩᱨ ᱠᱟᱱᱟ ᱠᱚ 108 ᱜᱚᱴᱟᱝ ᱦᱚᱲ᱾ ᱠᱮᱨᱟᱞᱟ ᱯᱚᱱᱚᱛ ᱨᱮ 24 ᱴᱟᱲᱟᱝ ᱢᱩᱫᱽᱨᱮ ᱠᱚᱨᱳᱱᱟ ᱟᱡᱟᱨ ᱛᱮᱠᱚ ᱥᱤᱵᱚᱲ ᱦᱚᱪᱚ ᱟᱠᱟᱱᱟ 8037 ᱜᱚᱴᱟᱝ ᱦᱚᱲ, ᱵᱮᱥ ᱨᱩᱣᱟᱹᱲ ᱠᱟᱱᱟ ᱠᱚ 11,346 ᱜᱚᱴᱟᱝ ᱦᱚᱲ ᱟᱨ ᱜᱚᱡ ᱜᱩᱨ ᱠᱟᱱᱟ ᱠᱚ 102 ᱜᱚᱴᱟᱝ ᱦᱚᱲ᱾ ᱫᱤᱞᱞᱤ ᱯᱚᱱᱚᱛ ᱨᱮ 24 ᱴᱟᱲᱟᱝ ᱢᱩᱫᱽᱨᱮ ᱠᱳᱨᱳᱱᱟ ᱟᱡᱟᱨ ᱛᱮᱠᱚ ᱥᱤᱵᱤᱞ ᱦᱚᱪᱚ ᱟᱠᱟᱱᱟ 54 ᱜᱚᱴᱟᱝ ᱦᱚᱲ, ᱵᱮᱥ ᱨᱩᱣᱟᱹᱲ ᱠᱟᱱᱟ ᱠᱚ 132 ᱜᱚᱴᱟᱝ ᱦᱚᱲ ᱟᱨ ᱜᱚᱡ ᱜᱩᱨ ᱠᱟᱱᱟ ᱠᱚ ᱵᱟᱨ ᱜᱚᱴᱟᱝ ᱦᱚᱲ᱾ ᱳᱰᱤᱥᱟ ᱯᱚᱱᱚᱛ ᱨᱮ 24 ᱴᱟᱲᱟᱝ ᱢᱩᱫᱽᱨᱮ ᱠᱳᱨᱳᱱᱟ ᱟᱡᱟᱨ ᱛᱮᱠᱚ ᱥᱤᱵᱤᱞ ᱦᱚᱪᱚ ᱟᱠᱟᱱᱟ 2803 ᱜᱚᱴᱟᱝ ᱦᱚᱲ ᱟᱨ ᱵᱮᱥ ᱨᱩᱣᱟᱹᱲ ᱠᱟᱱᱟ ᱠᱚ 3326 ᱜᱚᱴᱟᱝ ᱦᱚᱲ ᱟᱨ ᱜᱚᱡ ᱜᱩᱨ ᱠᱟᱱᱟ ᱠᱚ 52 ᱜᱚᱴᱟᱝ ᱦᱚᱲ᱾ ᱡᱷᱟᱲᱠᱷᱚᱸᱰ ᱯᱚᱱᱚᱛ ᱨᱮ 24 ᱴᱟᱲᱟᱝ ᱢᱩᱫᱽᱨᱮ ᱠᱳᱨᱳᱱᱟ ᱟᱡᱟᱨ ᱛᱮᱠᱚ ᱥᱤᱵᱤᱞ ᱦᱚᱪᱚ ᱟᱠᱟᱱᱟ 46 ᱜᱚᱴᱟᱝ ᱦᱚᱲ, ᱵᱮᱥ ᱨᱩᱣᱟᱹᱲ ᱠᱟᱱᱟ ᱠᱚ 93 ᱜᱚᱴᱟᱝ ᱦᱚᱲ ᱟᱨ ᱜᱚᱡ ᱜᱩᱨ ᱠᱟᱱᱟ ᱠᱚ ᱵᱟᱨ ᱜᱚᱴᱟᱝ ᱦᱚᱲ᱾ ᱩᱛᱛᱚᱨ ᱯᱨᱚᱫᱮᱥ ᱯᱚᱱᱚᱛ ᱨᱮ 24 ᱴᱟᱲᱟᱝ ᱢᱩᱫᱽᱨᱮ ᱠᱳᱨᱳᱱᱟ ᱟᱡᱟᱨ ᱛᱮᱠᱚ ᱥᱤᱵᱤᱞ ᱦᱚᱪᱚ ᱟᱠᱟᱱᱟ 118 ᱜᱚᱴᱟᱝ ᱦᱚᱲ, ᱵᱮᱥ ᱨᱩᱣᱟᱹᱲ ᱠᱟᱱᱟ ᱠᱚ 195 ᱜᱚᱴᱟᱝ ᱦᱚᱲ, ᱜᱚᱡ ᱜᱩᱨ ᱠᱟᱱᱟ ᱠᱚ ᱛᱩᱨᱩᱭ ᱜᱚᱴᱟᱝ ᱦᱚᱲ᱾ ᱟᱥᱟᱢ ᱯᱚᱱᱚᱛ ᱨᱮ 24 ᱴᱟᱲᱟᱝ ᱢᱩᱫᱽᱨᱮ ᱠᱳᱨᱳᱱᱟ ᱟᱡᱟᱨ ᱛᱮᱠᱚ ᱥᱤᱵᱤᱞ ᱦᱚᱪᱚ ᱟᱠᱟᱱᱟ 2660 ᱜᱚᱴᱟᱝ ᱦᱚᱲ, ᱵᱮᱥ ᱨᱩᱣᱟᱹᱲ ᱠᱟᱱᱟ ᱠᱚ 2521 ᱜᱚᱴᱟᱝ ᱦᱚᱲ ᱟᱨ ᱜᱚᱡ ᱜᱩᱨ ᱠᱟᱱᱟ ᱠᱚ 31 ᱜᱚᱴᱟᱝ ᱦᱚᱲ᱾ ᱛᱟᱞᱢᱟ ᱥᱚᱨᱠᱟᱨᱟᱜ ᱪᱟᱹᱥᱤ ᱟᱭᱤᱱ ᱵᱤᱨᱩᱫᱷ ᱛᱮ ᱟᱹᱰᱤ ᱜᱟᱱ ᱪᱟᱹᱥᱤ ᱦᱚᱲ ᱫᱤᱞᱞᱤ ᱨᱮᱭᱟᱜ 50 ᱜᱚᱴᱟᱝ ᱴᱳᱞ ᱯᱞᱟᱡᱟ ᱠᱚ ᱮᱥᱮᱫ ᱟᱠᱟᱫᱟ᱾ ᱟᱨ ᱚᱱᱟ ᱠᱷᱟᱹᱛᱤᱨ ᱛᱟᱞᱢᱟ ᱥᱚᱨᱠᱟᱨᱟᱜ 2000 ᱠᱳᱴᱤ ᱴᱟᱠᱟ ᱨᱮᱭᱟᱜ ᱦᱟᱹᱱ ᱦᱩᱭ ᱟᱠᱟᱱ ᱛᱟᱭᱟ᱾ ᱛᱟᱞᱢᱟ ᱥᱚᱨᱠᱟᱨᱟᱜ ᱯᱮᱭᱟ ᱪᱟᱹᱥᱤ ᱟᱭᱤᱱ ᱵᱤᱨᱩᱫᱷ ᱛᱮ ᱟᱹᱰᱤᱜᱟᱱ ᱪᱟᱹᱥᱤ ᱦᱚᱲ ᱱᱤᱛ ᱫᱤᱞᱞᱤ ᱨᱮᱭᱟᱜ ᱴᱳᱞ ᱯᱞᱟᱡᱟ ᱥᱟᱶᱛᱮ ᱫᱤᱞᱞᱤ ᱨᱮᱭᱟᱜ ᱟᱹᱰᱤᱜᱟᱱ ᱦᱚᱨ ᱠᱚ ᱮᱥᱮᱫ ᱟᱠᱟᱫᱟ᱾ ᱩᱱᱠᱩ ᱪᱟᱹᱥᱤ ᱦᱚᱲᱟᱜ ᱞᱟᱹᱭ, ᱡᱟᱦᱟᱸ ᱛᱤᱱ ᱦᱟᱹᱵᱤᱡ ᱛᱟᱞᱢᱟ ᱥᱚᱨᱠᱟᱨ ᱯᱮᱭᱟ ᱪᱟᱹᱥᱤ ᱟᱭᱤᱱ ᱵᱟᱭ ᱵᱚᱫᱚᱞᱟᱭ ᱟᱨ ᱥᱟᱶᱛᱮ MSP ᱟᱭᱤᱱ ᱵᱟᱭ ᱞᱟᱹᱜᱩᱭᱟ, ᱩᱱ ᱦᱟᱹᱵᱤᱡ ᱟᱠᱚᱣᱟᱜ ᱦᱩᱞᱥᱟᱹᱭ ᱛᱚᱸᱜᱮ ᱨᱮᱠᱚ ᱫᱚᱦᱚᱭᱟ᱾ ᱨᱟᱡᱽ ᱰᱟᱦᱟᱨ 44 ᱱᱚᱢᱵᱚᱨ ᱨᱮ ᱫᱤᱞᱞᱤ ᱠᱷᱚᱱᱟᱜ ᱪᱚᱱᱰᱤᱜᱚᱲ ᱪᱟᱞᱟᱜ ᱡᱟᱦᱟᱸ ᱛᱤᱱᱟᱹᱜ ᱜᱮ ᱴᱳᱞ ᱯᱞᱟᱡᱟ ᱠᱚ ᱢᱮᱱᱟᱜ ᱟᱠᱟᱫᱟ, ᱚᱱᱟ ᱠᱚᱨᱮ ᱱᱤᱛ ᱪᱟᱹᱥᱤ ᱦᱚᱲ ᱠᱚ ᱮᱥᱮᱫ ᱫᱚᱦᱚ ᱟᱠᱟᱫᱟ᱾ ᱩᱱᱠᱩ ᱪᱟᱹᱥᱤ ᱦᱚᱲ ᱠᱚ ᱮᱥᱮᱫ ᱫᱚᱦᱚ ᱠᱷᱟᱹᱛᱤᱨ ᱛᱮ ᱴᱳᱞ ᱯᱞᱟᱡᱟ ᱨᱮᱭᱟᱜ ᱡᱟᱦᱟᱱᱟᱜ ᱠᱟᱹᱢᱤ ᱦᱚᱨᱟ ᱵᱟᱝ ᱦᱩᱭᱩᱜ ᱠᱟᱱᱟ ᱟᱨ ᱪᱟᱞᱟᱜ ᱦᱤᱡᱩᱜ ᱠᱟᱱ ᱜᱟᱹᱰᱤ ᱠᱚ ᱨᱮᱭᱟᱜ ᱦᱚᱸ ᱴᱮᱠᱥ ᱵᱟᱝ ᱠᱚ ᱦᱟᱛᱟᱣ ᱫᱟᱲᱮᱭᱟᱜ ᱠᱟᱱᱟ ᱛᱟᱞᱢᱟ ᱥᱚᱨᱠᱟᱨ᱾ ᱛᱟᱞᱢᱟ ᱥᱚᱨᱠᱟᱨᱟᱜ ᱨᱤᱯᱳᱨᱴ ᱞᱮᱠᱟᱛᱮ ᱵᱟᱰᱟᱭ ᱧᱟᱢᱚᱜ ᱠᱟᱱᱟ, ᱪᱟᱹᱥᱤ ᱦᱚᱲ ᱠᱚ 6 ᱪᱟᱸᱫᱳ ᱠᱷᱚᱱᱟᱜ 50 ᱜᱚᱴᱟᱝ ᱴᱳᱞ ᱯᱞᱟᱡᱟ ᱠᱚ ᱮᱥᱮᱫ ᱟᱠᱟᱫᱟ ᱟᱨ ᱡᱟᱦᱟᱸᱛᱮ ᱛᱟᱞᱢᱟ ᱥᱚᱨᱠᱟᱨᱟᱜ 2000 ᱠᱳᱴᱤ ᱴᱟᱠᱟ ᱨᱮᱭᱟᱜ ᱦᱟᱹᱱ ᱦᱩᱭ ᱟᱠᱟᱱ ᱛᱟᱭᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱱᱚᱣᱟ ᱜᱷᱚᱴᱚᱱ ᱨᱮᱱᱟᱜ ᱟᱨᱦᱚᱸ ᱟᱯᱰᱮᱴ ᱵᱟᱰᱟᱭ ᱞᱟᱹᱜᱤᱫ ᱛᱮ ᱟᱞᱮ ᱥᱟᱞᱟᱜ ᱯᱷᱳᱱ ᱠᱚᱞ ᱨᱮ ᱟᱞᱮᱨᱮᱱ ᱨᱤᱯᱳᱨᱴᱟᱨ ᱡᱚᱯᱲᱟᱣ ᱢᱮᱱᱟᱜ ᱟᱠᱟᱫᱮᱭᱟ ᱵᱟᱯᱤ᱾ ᱵᱟᱯᱤ, ᱱᱤᱛᱚᱜ ᱡᱟᱦᱟᱸ ᱫᱤᱞᱞᱤ ᱨᱮ ᱚᱱᱟ ᱴᱳᱞ ᱯᱞᱟᱡᱟ ᱨᱮᱱᱟᱜ ᱪᱮᱫ ᱟᱯᱰᱮᱴ ᱢᱮᱱᱟᱜ ᱟᱠᱟᱫᱟ ᱟᱢ ᱴᱷᱮᱱ? ᱱᱤᱛᱚᱜ ᱡᱟᱦᱟᱸ ᱵᱟᱰᱟᱭ ᱧᱟᱢᱚᱜ ᱠᱟᱱᱟ, ᱨᱤᱯᱳᱨᱴ ᱠᱟᱛᱮ ᱵᱟᱰᱟᱭ ᱧᱟᱢᱚᱜ ᱠᱟᱱᱟ ᱡᱮ ᱩᱱᱠᱩ ᱪᱟᱹᱥᱤ ᱦᱚᱲ ᱠᱚ ᱡᱟᱦᱟᱸ ᱱᱤᱛ ᱠᱚ ᱦᱩᱞᱥᱟᱹᱭ ᱠᱟᱱᱟ, ᱩᱱᱠᱩ ᱱᱤᱛᱚᱜ ᱡᱟᱦᱟᱸ ᱫᱤᱞᱞᱤ ᱨᱮ ᱡᱟᱦᱟᱸ ᱢᱚᱬᱮ ᱜᱚᱴᱟᱝ ᱡᱟᱦᱟᱸ ᱴᱳᱞ ᱯᱞᱟᱡᱟ ᱠᱚ ᱮᱥᱮᱫ ᱠᱟᱫᱟ, ᱡᱟᱦᱟᱸ ᱠᱚᱛᱮ ᱱᱤᱛ ᱦᱟᱹᱵᱤᱡ 6 ᱪᱟᱸᱫᱳ ᱠᱚ ᱮᱛᱚᱦᱚᱵ ᱠᱟᱫᱟ, ᱮᱥᱮᱫ ᱠᱟᱫᱟ᱾ ᱚᱸᱰᱮ ᱠᱷᱚᱱᱟᱜ ᱡᱟᱦᱟᱸ ᱤᱱᱠᱟᱢ ᱴᱮᱠᱥ ᱠᱟᱱᱟ, ᱚᱱᱟ ᱱᱤᱛ 2000 ᱠᱳᱴᱤ ᱴᱟᱠᱟ ᱨᱮᱭᱟᱜ ᱞᱚᱥ ᱦᱩᱭ ᱠᱟᱱᱟ ᱥᱮᱱᱴᱨᱟᱞ ᱜᱚᱵᱷᱚᱨᱱᱢᱮᱱᱴ ᱟᱜ᱾ ᱢᱮᱱᱠᱷᱟᱱ ᱟᱵᱚ ᱵᱚ ᱧᱮᱞ ᱠᱮᱜᱼᱟ ᱡᱮ ᱦᱚᱞᱟ ᱦᱚᱸ ᱥᱚᱝᱥᱚᱫ ᱵᱷᱚᱵᱚᱱ ᱥᱟᱢᱟᱝ ᱨᱮ ᱩᱱᱠᱩ ᱟᱠᱚᱣᱟᱜ ᱵᱤᱨᱳᱫᱷ ᱠᱚ ᱥᱚᱫᱚᱨ ᱠᱮᱫᱟ᱾ ᱤᱱᱟᱹ ᱛᱟᱭᱚᱢ ᱚᱱᱟ ᱞᱟᱦᱟ ᱦᱚᱸ ᱟᱠᱚ ᱡᱟᱦᱟᱸ ᱞᱮᱠᱟ ᱧᱮᱞ ᱧᱟᱢ ᱮᱱᱟ ᱡᱮ 7 ᱪᱟᱸᱫᱚ ᱯᱩᱨᱟᱹᱣ ᱠᱷᱟᱹᱛᱤᱨ ᱛᱮ ᱟᱠᱚ ᱥᱚᱨᱠᱟᱨ ᱵᱤᱨᱩᱫᱷ ᱨᱮ ᱟᱠᱚᱣᱟᱜ ᱡᱟᱦᱟᱸ ᱵᱤᱨᱳᱫᱷ ᱠᱚ ᱥᱚᱫᱚᱨ ᱞᱮᱫᱟ, ᱮᱱᱛᱮ ᱨᱮᱦᱚᱸ ᱥᱚᱨᱠᱟᱨ ᱪᱮᱫᱟᱜ ᱵᱟᱭ ᱢᱮᱫ ᱞᱩᱛᱩᱨᱟᱜ ᱠᱟᱱᱟ ᱱᱤᱱᱟᱹᱜ ᱫᱤᱱ ᱯᱩᱨᱟᱹᱣᱮᱱ ᱨᱮᱦᱚᱸ? ᱥᱚᱨᱠᱟᱨ ᱡᱟᱦᱟᱸ ᱪᱟᱹᱥᱤ ᱟᱭᱤᱱ ᱮ ᱛᱮᱭᱟᱨ ᱠᱟᱫᱟ, ᱚᱱᱟ ᱪᱟᱹᱥᱤ ᱟᱭᱤᱱ ᱱᱤᱛᱚᱜ ᱵᱚᱫᱚᱞ ᱫᱚ ᱟᱹᱰᱤ ᱮᱴᱠᱮᱴᱚᱬᱮ ᱜᱮᱭᱟ᱾ ᱥᱚᱨᱠᱟᱨ ᱢᱟ ᱞᱟᱹᱭ ᱠᱟᱫᱟ, ᱟᱨ ᱱᱤᱛᱚᱜ ᱡᱮᱢᱚᱱ ᱱᱚᱨᱮᱱᱫᱨᱚ ᱥᱤᱝ ᱛᱳᱢᱚᱨ ᱞᱟᱹᱭ ᱠᱟᱫᱟ, ᱮᱜᱽᱨᱤᱠᱟᱞᱪᱟᱨ ᱢᱤᱱᱤᱥᱴᱟᱨ ᱱᱚᱨᱮᱱᱫᱨᱚ ᱥᱤᱝ ᱛᱳᱢᱚᱨ ᱞᱟᱹᱭ ᱠᱟᱫᱟ ᱡᱮ ᱪᱟᱹᱥᱤ ᱠᱚᱣᱟᱜ ᱮᱴᱟᱜ ᱡᱟᱦᱟᱸ ᱡᱩᱫᱤ ᱮᱴᱠᱮᱴᱚᱬᱮ ᱠᱟᱛᱷᱟ ᱢᱮᱱᱟᱜ ᱠᱷᱟᱱ, ᱚᱱᱟ ᱵᱟᱵᱚᱛ ᱛᱮ ᱜᱟᱯᱟᱞᱢᱟᱨᱟᱣ ᱞᱟᱹᱜᱤᱫ ᱛᱮ ᱛᱟᱞᱢᱟ ᱥᱚᱨᱠᱟᱨ ᱨᱮᱵᱮᱱ ᱢᱮᱱᱟᱭ ᱠᱟᱫᱮᱭᱟ᱾ ᱢᱮᱱᱠᱷᱟᱱ ᱱᱩᱠᱩ ᱪᱟᱹᱥᱤ ᱦᱚᱲ ᱦᱚᱸ ᱱᱚᱝᱠᱟ ᱡᱟᱛᱮ ᱥᱚᱨᱠᱟᱨᱟᱜ ᱟᱹᱰᱤ ᱦᱟᱹᱱ ᱟᱞᱚ ᱦᱩᱭᱩᱜ ᱢᱟ, ᱱᱚᱝᱠᱟᱱᱟᱜ ᱠᱟᱹᱢᱤ ᱦᱚᱨᱟ ᱠᱚ ᱡᱟᱛᱮ ᱵᱟᱝ ᱠᱚᱨᱟᱣ ᱞᱟᱹᱠᱛᱤ ᱠᱟᱱ ᱛᱟᱠᱚᱣᱟ᱾ ᱪᱮᱫᱟᱜ ᱥᱮ ᱟᱵᱚ ᱱᱚᱣᱟ ᱫᱤᱥᱚᱢ ᱨᱮᱱ ᱦᱚᱲ ᱠᱟᱱᱟ ᱵᱚᱱ, ᱟᱨ ᱟᱵᱚ ᱵᱟᱵᱚᱱ ᱠᱷᱚᱡᱽ ᱠᱟᱱᱟ ᱡᱮ ᱥᱚᱨᱠᱟᱨᱟᱜ ᱡᱟᱦᱟᱱᱟᱜ ᱦᱟᱹᱱ ᱦᱩᱭᱩᱜᱼᱟ ᱢᱮᱱᱛᱮ᱾ ᱵᱟᱯᱤ, ᱟᱭᱢᱟ ᱥᱟᱨᱦᱟᱣ᱾ ᱵᱷᱟᱨᱚᱛ ᱫᱤᱥᱚᱢ ᱨᱮ ᱠᱳᱨᱳᱱᱟ ᱟᱡᱟᱨ ᱛᱮ ᱟᱹᱰᱤ ᱢᱟᱹᱱᱢᱤ ᱠᱚ ᱥᱤᱵᱚᱲ ᱦᱚᱪᱚᱜ ᱠᱟᱱᱟ, ᱢᱮᱱᱠᱷᱟᱱ ᱢᱟᱲᱟᱝ ᱠᱷᱚᱱ ᱱᱤᱛ ᱠᱤᱪᱷᱩ ᱠᱚᱢ ᱦᱚᱲ ᱠᱚ ᱥᱤᱵᱚᱲ ᱦᱚᱪᱚᱜ ᱠᱟᱱᱟ᱾ ᱚᱱᱟ ᱠᱷᱟᱹᱛᱤᱨ ᱞᱚᱠᱰᱟᱣᱩᱱ ᱠᱚᱦᱚᱸ ᱵᱟᱹᱭ ᱵᱟᱹᱭ ᱛᱮ ᱯᱚᱱᱚᱛ ᱠᱚᱨᱮ ᱠᱷᱚᱱ ᱠᱚ ᱨᱟᱠᱟᱵ ᱮᱫᱟ, ᱡᱟᱦᱟᱸᱛᱮ ᱦᱚᱲ ᱟᱭᱢᱟ ᱡᱟᱭᱜᱟ ᱫᱟᱬᱟᱱ ᱛᱮᱠᱚ ᱥᱮᱱ ᱫᱟᱲᱮᱭᱟᱜ ᱠᱟᱱᱟ᱾ ᱚᱱᱠᱟᱜᱮ ᱛᱮᱦᱮᱧ ᱦᱤᱢᱟᱪᱚᱞ ᱯᱨᱚᱫᱮᱥ ᱨᱮᱱᱟᱜ ᱥᱤᱢᱞᱟ ᱴᱚᱴᱷᱟ ᱨᱮᱦᱚᱸ ᱵᱟᱦᱨᱮ ᱫᱤᱥᱚᱢ ᱠᱷᱚᱱ 6 ᱞᱟᱠᱷ ᱠᱷᱚᱱ ᱦᱚᱸ ᱡᱟᱹᱥᱛᱤ ᱴᱩᱨᱤᱥᱴ ᱫᱟᱬᱟᱱ ᱞᱟᱹᱜᱤᱫ ᱠᱚ ᱥᱮᱴᱮᱨᱚᱜ ᱠᱟᱱᱟ᱾ After the COVID restrictions have been eased, and that has been about a month or so, the inflow has definitely picked up. So if I talk about the figures, last year figures, when again, if you had seen, for about 4 to 5 months, Corona was at its peak and there was in many states a curfew and a lockdown. So last year the tourist inflow into our state was about 32 lakh, including the foreigners who had arrived in our state. This year till 31st of May, we have had about 13 lakh tourists who have visited the state, and in the month of June alone, if I tell you, we have had about 6 to 7 lakh of tourists coming in the month of June, and that is primarily because, you know, the COVID protocol restrictions have been eased to an extent, plus also because of the summer being at its peak in the northern part of the country, a lot of tourist inflow has taken place into our state. और मेरा एक्सपीरियंस, मैं फर्स्ट टाइम शिमला आया हूँ, टॉय ट्रेन में पहली बार एक्सपीरियंस करा है, तो बहुत अच्छा लगा, बहुत सिक्योरिटी सेफ्टी के साथ आए हैं। थोड़ा सा लॉकडाउन खुला था तो we are trying कि इसका हम यूज़ कर पाएँ बेस्ट तरीके से, अपनी फैमिली के साथ थोड़ा टाइम स्पेंड करें। थोड़ा ये भी डर है, कह रहे कि अगली वेव आने वाली है, तो उससे पहले जो हमारे ये छोटे मोटे प्लानिंग थे ये कंप्लीट कर लें। ᱢᱚᱦᱟᱨᱟᱥᱴᱨᱚ ᱯᱚᱱᱚᱛ ᱨᱮᱱᱟᱜ ᱛᱷᱟᱱᱮ ᱨᱮᱞᱣᱮ ᱥᱴᱮᱥᱚᱱ ᱨᱮ ᱛᱮᱦᱮᱧ ᱥᱮᱛᱟᱜ ᱵᱮᱲᱟ ᱢᱤᱫ ᱫᱚᱠᱟᱱ ᱨᱮ ᱥᱮᱸᱜᱮᱞ ᱞᱟᱜᱟᱣ ᱟᱠᱟᱱᱟ᱾ ᱚᱱᱟ ᱥᱮᱸᱜᱮᱞ ᱞᱟᱜᱟᱣ ᱜᱷᱚᱴᱚᱱ ᱵᱟᱰᱟᱭ ᱧᱟᱢ ᱠᱟᱛᱮ ᱚᱱᱟ ᱴᱷᱟᱶ ᱨᱮ ᱯᱷᱟᱭᱟᱨ ᱵᱨᱤᱜᱮᱰ ᱥᱮᱴᱮᱨ ᱟᱠᱟᱱᱟ ᱟᱨ ᱥᱮᱸᱜᱮᱞ ᱤᱬᱤᱡ ᱠᱟᱹᱢᱤ ᱨᱮᱠᱚ ᱪᱷᱩᱴᱟᱹᱣ ᱟᱠᱟᱱᱟ᱾ ᱥᱮᱸᱜᱮᱞ ᱠᱤᱪᱷᱤ ᱤᱬᱤᱡ ᱟᱠᱟᱱ ᱨᱮᱦᱚᱸ ᱱᱤᱛ ᱦᱚᱸ ᱯᱩᱨᱟᱹ ᱫᱚ ᱵᱟᱝ ᱤᱬᱤᱡ ᱟᱠᱟᱱᱟ᱾ ᱱᱚᱣᱟ ᱥᱮᱸᱜᱮᱞ ᱞᱟᱜᱟᱣ ᱜᱷᱚᱴᱚᱱ ᱨᱮ ᱱᱤᱛ ᱫᱷᱟᱹᱵᱤᱡ ᱛᱮ ᱡᱟᱦᱟᱸ ᱜᱷᱟᱹᱞ ᱨᱮᱱᱟᱜ ᱜᱷᱚᱴᱚᱱ ᱫᱚ ᱵᱟᱝ ᱵᱟᱰᱟᱭ ᱧᱟᱢ ᱟᱠᱟᱱᱟ, ᱢᱮᱱᱠᱷᱟᱱ ᱟᱭ ᱩᱢᱟᱹᱱᱚᱜ ᱠᱟᱱᱟ ᱡᱮ ᱱᱚᱣᱟ ᱥᱮᱸᱜᱮᱞ ᱫᱷᱚᱨᱟᱣ ᱠᱷᱟᱹᱛᱤᱨ ᱛᱮ ᱟᱭᱢᱟ ᱨᱮᱱᱟᱜ ᱦᱟᱹᱱ ᱦᱩᱭ ᱟᱠᱟᱱᱟ᱾ ᱱᱤᱛ ᱵᱚᱱ ᱧᱮᱞᱟ ᱠᱷᱮᱞᱳᱰ ᱠᱷᱚᱵᱚᱨ᱾ ᱠᱳᱯᱟ ᱟᱢᱮᱨᱤᱠᱟ ᱠᱣᱟᱴᱟᱨ ᱯᱷᱟᱭᱱᱟᱞ ᱨᱮᱱᱟᱜ ᱢᱮᱪ ᱨᱮ ᱯᱮᱱᱟᱞᱴᱤ ᱥᱩᱴ ᱟᱣᱩᱴ ᱨᱮ ᱩᱨᱩᱜᱩᱭᱮ ᱴᱷᱮᱱ ᱠᱷᱚᱱ 4-2 ᱜᱳᱞ ᱛᱮ ᱡᱤᱛᱠᱟᱹᱨ ᱟᱠᱟᱱᱟᱭ ᱠᱚᱞᱚᱢᱵᱤᱭᱟ᱾ ᱥᱮᱢᱤ ᱯᱷᱟᱭᱱᱟᱞ ᱨᱮ ᱟᱨᱡᱮᱱᱴᱤᱱᱟ ᱥᱟᱞᱟᱜ ᱠᱷᱮᱞᱳᱰ ᱛᱩᱯᱩᱫ ᱦᱩᱭᱩᱜ ᱛᱟᱠᱚᱣᱟ᱾ ᱠᱳᱯᱟ ᱟᱢᱮᱨᱤᱠᱟ ᱠᱣᱟᱴᱟᱨ ᱯᱷᱟᱭᱱᱟᱞ ᱨᱮᱱᱟᱜ ᱛᱮᱥᱟᱨ ᱢᱮᱪ ᱨᱮ ᱠᱷᱮᱞᱳᱰ ᱛᱩᱯᱩᱫ ᱨᱮᱠᱤᱱ ᱟᱬᱜᱚ ᱞᱮᱱᱟ ᱩᱨᱩᱜᱩᱭᱮ ᱟᱨ ᱠᱚᱞᱚᱢᱵᱤᱭᱟ᱾ ᱱᱚᱣᱟ ᱢᱮᱪ ᱩᱨᱩᱜᱩᱭᱮ ᱴᱷᱮᱱ ᱠᱷᱚᱱ ᱯᱮᱱᱟᱞᱴᱤ ᱥᱩᱴ ᱟᱣᱩᱴ ᱛᱮ 4-2 ᱜᱳᱞ ᱛᱮᱠᱚ ᱡᱤᱛᱠᱟᱹᱨ ᱞᱮᱱᱟ ᱠᱚᱞᱚᱢᱵᱤᱭᱟ᱾ ᱯᱷᱟᱨᱥᱴ ᱦᱟᱯ ᱟᱨ ᱥᱮᱠᱮᱱᱰ ᱦᱟᱯ ᱨᱮᱱᱟᱜ ᱠᱷᱮᱞ ᱨᱮ ᱢᱤᱫᱴᱤᱡ ᱦᱚᱸ ᱜᱳᱞ ᱵᱟᱝ ᱦᱩᱭ ᱞᱮᱱᱟ᱾ ᱮᱠᱥᱴᱨᱟ ᱢᱤᱱᱤᱴ ᱨᱮᱦᱚᱸ ᱚᱠᱚᱭ ᱴᱤᱢ ᱦᱚᱸ ᱢᱤᱫᱴᱤᱡ ᱜᱳᱞ ᱦᱚᱸ ᱵᱟᱹᱠᱤᱱ ᱮᱢ ᱫᱟᱲᱮ ᱞᱮᱫᱟ᱾ ᱯᱮᱱᱟᱞᱴᱤ ᱥᱩᱴ ᱟᱣᱩᱴ ᱨᱮ ᱩᱨᱩᱜᱩᱭᱮ ᱠᱷᱚᱡ ᱞᱩᱤᱥ ᱥᱚᱨᱮᱡ ᱟᱨ ᱠᱮᱵᱷᱟᱱᱤ ᱜᱳᱞ ᱠᱤᱱ ᱮᱢ ᱞᱮᱫᱟ᱾ ᱠᱚᱞᱚᱢᱵᱤᱭᱟ ᱠᱷᱚᱡ ᱡᱟᱦᱟᱸᱭ ᱜᱳᱞ ᱠᱚ ᱮᱢ ᱞᱮᱫᱟ ᱩᱱᱠᱩ ᱫᱚ ᱮᱢ ᱵᱚᱨᱡᱟ, ᱣᱟᱭ ᱢᱤᱱᱟ, ᱰᱤ ᱥᱟᱱᱪᱮᱡ ᱟᱨ ᱰᱤ ᱡᱟᱯᱟᱴᱟ᱾ ᱠᱳᱯᱟ ᱟᱢᱮᱨᱤᱠᱟ ᱠᱣᱟᱴᱟᱨ ᱯᱷᱟᱭᱱᱟᱞ ᱨᱮᱱᱟᱜ ᱢᱩᱪᱟᱹᱫ ᱢᱮᱪ ᱨᱮ ᱤᱠᱩᱣᱟᱰᱚᱨ ᱴᱷᱮᱱ ᱠᱷᱚᱱ 3-0 ᱜᱳᱞ ᱛᱮᱠᱚ ᱡᱤᱛᱠᱟᱹᱨ ᱞᱮᱱᱟ ᱟᱨᱡᱮᱱᱴᱤᱱᱟ᱾ ᱥᱮᱢᱤ ᱯᱷᱟᱭᱱᱟᱞ ᱨᱮ ᱠᱚᱞᱚᱢᱵᱤᱭᱟ ᱥᱟᱞᱟᱜ ᱠᱷᱮᱞᱳᱰ ᱛᱩᱯᱩᱫ ᱦᱩᱭᱩᱜᱼᱟ᱾ ᱟᱨ ᱢᱤᱫ ᱥᱮᱢᱤ ᱯᱷᱟᱭᱱᱟᱞ ᱨᱮ ᱠᱷᱮᱞᱳᱰ ᱛᱩᱯᱩᱫ ᱨᱮᱠᱤᱱ ᱟᱬᱜᱚᱱᱟ ᱵᱨᱟᱡᱤᱞ ᱟᱨ ᱯᱮᱨᱩ᱾ ᱠᱚᱯᱟ ᱟᱢᱮᱨᱤᱠᱟ ᱠᱣᱟᱴᱟᱨ ᱯᱷᱟᱭᱱᱟᱞ ᱨᱮᱱᱟᱜ ᱢᱩᱪᱟᱹᱫ ᱢᱮᱪ ᱨᱮ ᱠᱷᱮᱞᱳᱰ ᱛᱩᱯᱩᱫ ᱨᱮᱠᱤᱱ ᱟᱬᱜᱚ ᱞᱮᱱᱟ ᱟᱨᱡᱮᱱᱴᱤᱱᱟ ᱟᱨ ᱤᱠᱩᱭᱮᱰᱚᱨ᱾ ᱱᱚᱣᱟ ᱢᱮᱪ ᱟᱨᱡᱮᱱᱴᱤᱱᱟ 3-0 ᱜᱳᱞ ᱛᱮᱠᱚ ᱡᱤᱛᱠᱟᱹᱨ ᱞᱮᱱᱟ᱾ ᱯᱷᱟᱥᱴ ᱦᱟᱯ ᱨᱮᱱᱟᱜ 40 ᱢᱤᱱᱤᱴ ᱨᱮᱜᱮ ᱟᱨ ᱰᱤ ᱯᱚᱞᱟᱜ ᱜᱳᱞ ᱛᱮᱠᱚ ᱞᱟᱦᱟ ᱞᱮᱱᱟ ᱟᱨᱡᱮᱱᱴᱤᱱᱟ᱾ ᱤᱱᱟᱹ ᱛᱟᱭᱚᱢ ᱥᱮᱠᱮᱱᱰ ᱦᱟᱯ ᱨᱮᱱᱟᱜ 24 ᱢᱤᱱᱤᱴ ᱨᱮ ᱮᱞ ᱢᱟᱨᱴᱤᱱᱟᱡᱟᱜ ᱜᱳᱞ ᱛᱮ ᱟᱨᱦᱚᱸ ᱢᱤᱫ ᱫᱷᱟᱣ ᱠᱚ ᱞᱟᱦᱟ ᱞᱮᱱᱟ ᱟᱨᱡᱮᱱᱴᱤᱱᱟ᱾ ᱥᱮᱠᱮᱱᱰ ᱦᱟᱯ ᱨᱮᱱᱟᱜ ᱮᱠᱥᱴᱨᱟ ᱢᱤᱱᱤᱴ ᱨᱮ ᱞᱤᱭᱳᱱᱮᱞ ᱢᱮᱥᱤ ᱟᱨᱦᱚᱸ ᱢᱤᱫ ᱜᱳᱞ ᱮᱢ ᱠᱟᱛᱮ ᱜᱳᱞ ᱨᱮᱱᱟᱜ ᱞᱮᱠᱷᱟ ᱟᱨᱦᱚᱸ ᱵᱟᱹᱲᱛᱤ ᱞᱮᱫᱟᱭ ᱟᱨᱡᱮᱱᱴᱤᱱᱟᱣᱟᱜ᱾ ᱡᱷᱚᱛᱚ ᱠᱚᱛᱮ ᱢᱩᱪᱟᱹᱫ ᱫᱷᱟᱹᱵᱤᱡ ᱟᱨᱡᱮᱱᱴᱤᱱᱟ 3-0 ᱜᱳᱞ ᱛᱮ ᱚᱱᱟ ᱢᱮᱪ ᱠᱚ ᱡᱤᱛᱠᱟᱹᱨ ᱞᱮᱱᱟ᱾ ᱟᱨᱡᱮᱱᱴᱤᱱᱟᱣᱟᱜ ᱵᱚᱞ ᱯᱚᱥᱮᱥᱚᱱ ᱥᱟᱭᱠᱟᱲᱟ 54 ᱦᱤᱸᱥ ᱛᱟᱦᱮᱸ ᱠᱟᱱᱟ᱾ ᱟᱨᱡᱮᱱᱴᱤᱱᱟᱣᱟᱜ ᱜᱳᱞ ᱨᱮ ᱥᱚᱴ ᱛᱟᱦᱮᱸ ᱠᱟᱱ ᱛᱟᱠᱚᱣᱟ 21 ᱜᱚᱴᱟᱝ᱾ ᱧᱮᱞ ᱠᱮᱫᱟ ᱵᱚᱱ ᱱᱤᱛ ᱫᱷᱟᱹᱵᱤᱡ ᱛᱮ ᱦᱮᱡ ᱥᱮᱴᱮᱨ ᱟᱠᱟᱱ ᱥᱟᱱᱟᱢ ᱢᱟᱨᱟᱝ ᱠᱷᱚᱵᱚᱨ ᱠᱚ᱾ ᱢᱮᱱᱠᱷᱟᱱ ᱱᱤᱛᱚᱜ ᱚᱠᱛᱚ ᱦᱩᱭ ᱠᱟᱱᱟ ᱵᱤᱫᱟᱹᱭ ᱦᱟᱛᱟᱣ ᱨᱮᱱᱟᱜ᱾ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱠᱚ ᱧᱮᱞ ᱞᱟᱹᱜᱤᱫ ᱛᱮ ᱡᱚᱯᱲᱟᱣ ᱟᱠᱟ ᱜᱮ ᱛᱟᱦᱮᱱ ᱯᱮ᱾ ᱢᱟ ᱮᱱᱠᱷᱟᱱ ᱡᱚᱦᱟᱨ᱾